ᱦᱟᱭ, ᱥᱟᱹᱜᱩᱱ ᱫᱟᱨᱟᱢ᱾ ᱦᱤᱡᱩᱜ ᱛᱟᱵᱚᱱ ᱯᱮ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱟᱨ ᱦᱩᱭᱩᱜ ᱠᱟᱱᱟ, ᱢᱟᱱᱮ, ᱣᱮᱴ ᱞᱮᱜᱼᱟ ᱯᱮ, ᱦᱮᱸ ᱥᱮ? ᱛᱚ ᱩᱥᱟᱹᱨᱟ ᱜᱮ ᱦᱤᱡᱩᱜ ᱛᱟᱵᱚᱱ ᱯᱮ᱾ This channel does not promote any violent, harmful, or illegal activities. All content provided by this channel is meant for an educational purpose only. ᱡᱟᱦᱟᱸᱭ ᱠᱚ ᱢᱮᱱᱟᱜ ᱯᱮᱭᱟ, ᱦᱤᱡᱩᱜ ᱛᱟᱵᱚᱱ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ᱾ পুজোর সাজ কাতান হোক বা দক্ষিণী শাড়ি, পুজো মানেই প্রিয় গোপাল বিষয়ী। কলকাতায় আর জেলায় জেলায়। এবার পুজোর সাজ কাতান হোক ᱵᱟᱝᱜᱮ, দক্ষিণী শাড়ি। ᱱᱟᱯᱟᱭ ᱨᱮᱜᱮ ᱢᱮᱱᱟᱜ ᱯᱮᱭᱟ? ᱟᱨ ᱟᱯᱮ ᱥᱮᱱ ᱫᱚ ᱫᱟᱜ ᱡᱟᱹᱯᱩᱫ ᱠᱚ ᱦᱩᱭ ᱠᱟᱱᱟ ᱥᱮ ᱵᱟᱝ ᱜᱮ? জেলায় জেলায়। ᱫᱟᱜ ᱡᱟᱹᱯᱩᱫ ᱠᱚ? ছত্তিশগড়ের সামনে লিগ্যাল অ্যাডভাইজারকে হুমকি দিচ্ছিল তৃণমূল কংগ্রেস নেতা, এমনটাই অভিযোগ উঠে আসছে। ওই লিগ্যাল অ্যাডভাইজার অনিরুদ্ধ ঘোষ, মার্ক করে আমরা দেখাচ্ছি। আর যিনি হুমকি দিচ্ছেন, এই দেখতে পাচ্ছেন। ᱟᱯᱮ ᱚᱱᱛᱮ ᱫᱚ ᱫᱟᱜᱮᱜᱼᱟ ᱥᱮ ᱵᱟᱝ ᱜᱮ ᱥᱚᱢᱟᱭ? ᱟᱨ ᱡᱚᱢ ᱠᱚᱫᱚ ᱵᱟᱝ ᱦᱩᱭ ᱠᱟᱱᱟ᱾ ᱥᱟᱨᱱᱟ, ᱥᱟᱹᱜᱩᱱ ᱫᱟᱨᱟᱢ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱫᱷᱟᱱᱵᱟᱫᱽ ᱠᱷᱚᱱ ᱵᱟᱝ? ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹᱭ ᱜᱮᱭᱟ? ᱟᱪᱪᱷᱟ, ᱟᱯᱮ ᱥᱮᱱ ᱫᱚ ᱵᱟᱭ ᱫᱟᱜ ᱟᱠᱟᱫ ᱵᱟᱝ? ᱟᱞᱮ ᱥᱮᱱ ᱢᱟ ᱛᱮᱦᱮᱧ ᱢᱟ ᱠᱷᱟᱹᱞᱤ ᱰᱟᱢᱟᱰᱳᱞ ᱪᱟᱵᱟ ᱠᱮᱫ ᱞᱮᱭᱟᱭ᱾ ᱚᱠᱟ ᱥᱮᱱ ᱦᱚᱸ ᱴᱷᱤᱠ ᱢᱚᱛᱚ ᱛᱮᱦᱮᱧ ᱢᱟ ᱠᱟᱹᱢᱤ ᱠᱚᱦᱚᱸ ᱵᱟᱞᱮ ᱠᱟᱹᱢᱤ ᱫᱟᱲᱮᱭᱟᱫᱟ᱾ ᱫᱟᱜ ᱠᱮᱜᱼᱟᱭ 12:30ᱴᱟ ᱠᱚ ᱥᱮᱱ ᱠᱷᱚᱱ ᱜᱮ, ᱟᱨ ᱱᱤᱛ ᱦᱚᱸ ᱫᱟᱜᱮᱫ ᱜᱮᱭᱟᱭ᱾ ᱛᱷᱚᱠᱮ ᱛᱷᱚᱠᱮ ᱫᱟᱜ ᱦᱤᱡᱩᱜ ᱠᱟᱱᱟ᱾ ᱟᱪᱪᱷᱟ, ᱡᱷᱟᱲᱠᱷᱚᱸᱰ, ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ ᱥᱟᱨᱱᱟ? ᱟᱪᱪᱷᱟ, ᱪᱚᱞᱚ, ᱟᱹᱰᱤ ᱱᱟᱯᱟᱭ ᱚᱱᱟ ᱦᱚᱸ᱾ I love short Santali, I love Santali. ᱟᱫᱚ ᱪᱚᱞᱚ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚᱫᱚ ᱪᱮᱫ ᱞᱮᱠᱟ ᱢᱮᱱᱟᱜ ᱯᱮᱭᱟ? ᱟᱨ I love Santali ᱚᱠᱟ ᱠᱷᱚᱱᱮᱢ ᱞᱟᱹᱭᱮᱜᱼᱟ? ᱡᱟᱶᱟᱭ ᱠᱚᱲᱟ, ᱟᱪᱪᱷᱟ, ᱥᱟᱹᱜᱩᱱ ᱫᱟᱨᱟᱢ᱾ ᱚᱠᱟ ᱠᱷᱚᱱᱮᱢ ᱞᱟᱹᱭᱮᱜᱼᱟ ᱟᱢ ᱫᱚ? ᱟᱪᱪᱷᱟ, ᱥᱟᱨᱱᱟ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱦᱮᱸ ᱥᱮ? ᱟᱨ ᱱᱤᱭᱟᱹ ᱡᱟᱭᱜᱟ ᱨᱮ ᱢᱤᱱᱟᱹᱧᱟ ᱱᱤᱛᱚᱜ ᱫᱚ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱟᱨ ᱫᱤᱥᱚᱢ ᱚᱲᱟᱜ ᱛᱤᱧ ᱫᱚ ᱦᱩᱭᱩᱜ ᱠᱟᱱᱟ ᱩᱲᱤᱥᱥᱟ᱾ ᱟᱪᱪᱷᱟ, ᱛᱨᱤᱯᱩᱨᱟ᱾ ᱪᱚᱞᱚ, ᱟᱹᱰᱤ ᱟᱹᱰᱤ ᱥᱟᱨᱦᱟᱣ᱾ ᱢᱟᱱᱮ ᱛᱨᱤᱯᱩᱨᱟ ᱨᱮᱫᱚ ᱪᱮᱫ ᱠᱟᱹᱢᱤ ᱠᱚ ᱞᱟᱹᱜᱤᱫ ᱜᱮ ᱥᱮ ᱚᱸᱰᱮ ᱜᱮ ᱚᱲᱟᱜ ᱫᱚ? I love Santali. ᱦᱳᱭ᱾ ᱥᱟᱨᱱᱟ, ᱟᱨ ᱟᱹᱵᱤᱱᱟᱜ ᱚᱲᱟᱜ ᱨᱮ ᱚᱠᱚᱭ ᱠᱚ ᱢᱮᱱᱟᱜ ᱠᱚᱣᱟ? ᱦᱳᱭ᱾ ᱟᱹᱵᱤᱱᱟᱜ ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ, ᱥᱟᱨᱱᱟ? ᱢᱟ, ᱵᱷᱟᱭ ᱟᱨᱚ ᱢᱟᱫᱟᱨ ᱮᱱᱰ ᱯᱷᱟᱫᱟᱨ ᱵᱟᱝ? ᱢᱟ ᱫᱚ ᱟᱨᱚ ᱢᱟ ᱫᱚ ᱛᱤᱱᱟᱹᱜ, ᱵᱟᱹᱧ ᱵᱩᱡᱷᱟᱹᱣ ᱞᱮᱜᱼᱟ᱾ ᱨᱟᱡᱮᱥ ᱢᱟᱱᱰᱤ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱨ ᱟᱭ ᱞᱟᱵᱷ ᱥᱟᱱᱛᱟᱞᱤ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱦᱳᱭ, ᱛᱮᱦᱮᱧ ᱦᱩᱭᱩᱜ ᱠᱟᱱ ᱜᱮᱭᱟ ᱢᱤᱫ-ᱢᱤᱫᱴᱟᱝ ᱡᱟᱭᱜᱟ ᱨᱮᱫᱚ, ᱢᱤᱫ-ᱢᱤᱫᱴᱟᱝ ᱡᱟᱭᱜᱟ ᱨᱮᱫᱚ ᱦᱩᱭᱩᱜ ᱠᱟᱱ ᱜᱮᱭᱟ᱾ ᱥᱤᱥᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, ᱟᱪᱪᱷᱟ, ᱢᱟᱢᱚ ᱟᱭᱳ, ᱢᱟᱢᱤ ᱟᱭᱳ᱾ ᱟᱪᱪᱷᱟ, ᱪᱚᱞᱚ, ᱟᱹᱰᱤ ᱟᱹᱰᱤ ᱥᱟᱨᱦᱟᱣ᱾ ᱛᱚ ᱢᱤᱫ ᱴᱷᱮᱱ ᱜᱮ ᱢᱮᱱᱟᱜ ᱯᱮᱭᱟ ᱵᱟᱝ? ᱟᱨ ᱟᱢ ᱠᱷᱚᱱ ᱦᱩᱰᱤᱧᱤᱡ ᱫᱚ ᱪᱮᱫ ᱮ ᱪᱤᱠᱟᱹᱭ ᱜᱮᱭᱟᱭ, ᱥᱚᱨᱱᱟ? ᱨᱟᱡᱮᱥ ᱢᱟᱱᱰᱤ, ᱯᱷᱩᱞ ᱰᱤᱴᱮᱞᱥ ᱫᱚ ᱟᱹᱞᱤᱧ ᱯᱷᱮᱥᱵᱩᱠ ᱞᱤᱝᱠ ᱞᱤᱧ ᱮᱢ ᱟᱠᱟᱜᱼᱟ ᱱᱚᱣᱟ ᱤᱭᱩᱴᱤᱭᱩᱵ ᱨᱮ, ᱚᱸᱰᱮ ᱯᱷᱩᱞ ᱰᱤᱴᱮᱞᱥ ᱢᱮᱱᱟᱜᱼᱟ, ᱦᱮᱸ ᱥᱮ? ᱟᱪᱪᱷᱟ, ᱛᱟᱭ, ᱢᱟᱱᱮ ᱪᱮᱱᱱᱟᱭ ᱨᱮ ᱯᱟᱹᱦᱤᱞ ᱫᱚᱵᱤᱱ ᱠᱟᱹᱢᱤ ᱛᱟᱦᱮᱸᱫ ᱟᱨ ᱱᱤᱛᱚᱜ ᱫᱚ, ᱚ ᱟᱪᱪᱷᱟ, ᱵᱷᱟᱭ ᱫᱚ ᱪᱮᱱᱱᱟᱭ ᱨᱮ ᱠᱟᱹᱢᱤ ᱠᱟᱱᱟ ᱟᱨ ᱟᱹᱵᱤᱱ ᱫᱚ ᱚᱲᱟᱜ ᱨᱮᱜᱮ ᱢᱮᱱᱟᱜ ᱵᱤᱱᱟ? ᱚ, ᱪᱚᱞᱚ, ᱟᱹᱰᱤ ᱟᱹᱰᱤ ᱱᱟᱯᱟᱭ᱾ ᱥᱩᱱᱤᱞ ᱦᱮᱢᱵᱨᱚᱢ, ᱥᱟᱹᱜᱩᱱ ᱫᱟᱨᱟᱢ ᱟᱹᱞᱤᱧᱟᱜ ᱟᱹᱞᱤᱧ᱾ ᱦᱳᱭ, ᱨᱟᱡᱮᱥ ᱢᱟᱱᱰᱤ, ᱚᱱᱟ ᱠᱷᱟᱹᱛᱤᱨ ᱫᱚ ᱯᱷᱩᱞ ᱰᱤᱴᱮᱞᱥ ᱚᱸᱰᱮ ᱡᱷᱚᱛᱚ ᱠᱤᱪᱷᱩ ᱞᱤᱧ ᱮᱢ ᱟᱠᱟᱫᱼᱟ᱾ ᱦᱮᱸ, ᱥᱟᱹᱜᱩᱱ ᱫᱟᱨᱟᱢ ᱥᱩᱱᱤᱞ᱾ ᱞᱟᱞ ᱥᱚᱨᱮᱱ, ᱥᱟᱹᱜᱩᱱ ᱫᱟᱨᱟᱢ ᱮᱞᱵᱤ ᱨᱮ᱾ ᱟᱨ ᱪᱮᱫ ᱞᱮᱠᱟ ᱚᱱᱛᱮ ᱜᱚᱬᱮᱥ ᱯᱩᱡᱟᱹ ᱠᱚ ᱦᱩᱭᱩᱜ ᱠᱟᱱᱟ, ᱞᱟᱹᱭ ᱛᱟᱵᱚ ᱯᱮ᱾ ᱟᱞᱮ ᱱᱚᱛᱮ ᱢᱟ ᱦᱩᱭ ᱠᱟᱱ ᱜᱮᱭᱟ, ᱪᱟᱞᱟᱣ ᱞᱮᱱᱟᱞᱮ᱾ ᱥᱟᱨᱱᱟ, ᱳᱠᱮ, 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 ᱦᱤᱡᱩᱜ ᱛᱟᱵᱚ ᱵᱤᱱ ᱱᱟᱜ᱾ ᱟᱹᱵᱤᱱᱟᱜ ᱪᱮᱱᱮᱞ ᱞᱤᱧ ᱧᱮᱞ ᱠᱮᱫ ᱛᱟᱹᱵᱤᱱᱟ, ᱥᱟᱨᱱᱟ᱾ ᱥᱟᱯᱳᱨᱴᱟᱨ, ᱴᱷᱤᱠ ᱜᱮᱭᱟ᱾ ᱟᱨ ᱢᱤᱫᱴᱟᱝ ᱯᱷᱮᱥᱵᱩᱠ, ᱢᱟᱱᱮ ᱧᱩᱛᱩᱢᱤᱧ ᱞᱟᱹᱭᱟᱵᱤᱱ ᱠᱟᱱᱟ ᱱᱟᱜ, ᱚᱱᱟᱨᱮ ᱡᱚᱭᱮᱱᱚᱜ ᱵᱤᱱ, ᱛᱚ ᱟᱹᱵᱤᱱᱟᱜ ᱥᱟᱯᱳᱨᱴ ᱦᱩᱭᱩᱜᱼᱟ ᱚᱱᱟᱨᱮ, ᱟᱹᱵᱤᱱᱟᱜ ᱞᱟᱹᱠᱛᱤ ᱠᱷᱟᱹᱛᱤᱨ ᱜᱮ᱾ ᱡᱮᱴᱟ ᱦᱩᱭᱩᱜ ᱠᱟᱱᱟ ᱵᱳᱠᱟᱨᱳ ᱥᱟᱱᱛᱟᱞᱤ YT creator, ᱚᱸᱰᱮᱱᱟᱜ ᱡᱚᱭᱮᱱᱚᱜ ᱵᱤᱱ, ᱥᱟᱯᱳᱨᱴ ᱵᱤᱱ ᱧᱟᱢᱟ᱾ ᱟᱪᱪᱷᱟ, ᱥᱩᱱᱤᱞ ᱦᱮᱢᱵᱨᱚᱢ, ᱡᱚᱢ ᱠᱚᱫᱚ ᱵᱟᱝ ᱦᱩᱭ ᱠᱟᱱᱟ ᱱᱤᱛ ᱦᱚᱸ᱾ ᱥᱤᱝᱜᱚ, ᱥᱟᱹᱜᱩᱱ ᱫᱟᱨᱟᱢ᱾ ᱥᱤᱝᱜᱚ, ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱟᱵᱤᱱᱟᱥ ᱴᱩᱰᱩ, ᱡᱚᱦᱟᱨ ᱜᱮ᱾ ᱟᱹᱰᱤ ᱟᱹᱰᱤ ᱨᱟᱡᱮᱥ, ᱵᱟᱝᱜᱮ, ᱡᱚᱢ ᱠᱚᱫᱚ ᱵᱟᱝ ᱦᱩᱭ ᱠᱟᱱᱟ᱾ ᱥᱤᱝᱜᱩ, ᱟᱪᱪᱷᱟ, ᱵᱟᱨᱤᱯᱟᱫᱟ ᱠᱷᱚᱡ ᱵᱟ, ᱟᱹᱰᱤ ᱟᱹᱰᱤ ᱥᱟᱨᱦᱟᱣ᱾ ᱦᱮᱸ, ᱞᱟᱞ ᱢᱩᱨᱢᱩ, ᱚᱱᱟ ᱫᱚ ᱡᱷᱚᱛᱚ ᱠᱚᱜᱮ ᱥᱟᱯᱳᱨᱴ, ᱵᱟᱠᱷᱟᱱ ᱫᱚ ᱞᱟᱦᱟ ᱥᱮᱱ ᱵᱟᱵᱚᱱ ᱪᱟᱞᱟᱣ ᱫᱟᱲᱮᱭᱟᱜᱼᱟ ᱥᱮ᱾ ᱛᱚ ᱮᱠᱮ ᱚᱯᱚᱨ ᱠᱮ ᱥᱟᱯᱳᱨᱴ ᱦᱩᱭᱩᱜᱼᱟ᱾ ᱟᱵᱤᱱᱟᱥ, ᱤᱧ ᱫᱚ ᱱᱟᱯᱟᱭ ᱨᱮᱜᱮ ᱢᱤᱱᱟᱹᱧᱟ᱾ ᱪᱟᱹᱨᱠᱩ ᱵᱮᱥᱨᱟ, ᱥᱟᱹᱜᱩᱱ ᱫᱟᱨᱟᱢ, ᱚᱠᱟ ᱠᱷᱚᱱ ᱵᱤᱱ ᱞᱟᱹᱭᱮᱜᱼᱟ? ᱛᱮᱦᱮᱧ ᱫᱚ ᱟᱞᱮ ᱱᱚᱛᱮ ᱢᱟᱱᱮ ᱫᱟᱜ ᱡᱟᱹᱯᱩᱫ ᱛᱚ, ᱟᱨ ᱟᱪᱪᱷᱟ, ᱨᱳᱦᱚᱱ, ᱥᱟᱹᱜᱩᱱ ᱫᱟᱨᱟᱢ᱾ ᱨᱳᱦᱚᱱ, ᱚᱠᱟ ᱠᱷᱚᱱᱮᱢ ᱞᱟᱹᱭᱮᱜᱼᱟ? ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱪᱟᱨᱠᱩ᱾ ᱟᱪᱪᱷᱟ, ᱪᱮᱫ ᱠᱚᱵᱤᱱ ᱪᱤᱠᱟᱹᱭ ᱜᱮᱭᱟ? ᱦᱳᱭ᱾ ᱚᱵᱤᱱᱟᱥ, ᱛᱮᱦᱮᱧ ᱟᱢ ᱪᱮᱫ ᱠᱚᱢ ᱪᱤᱠᱟᱹ ᱠᱮᱜᱼᱟ? ᱨᱳᱦᱚᱱ, ᱚᱠᱟ ᱠᱷᱚᱱᱮᱢ ᱞᱟᱹᱭᱮᱜᱼᱟ? ᱟᱪᱪᱷᱟ, ᱞᱟᱞ ᱥᱚᱨᱮᱱ, ᱛᱮᱦᱮᱧ ᱫᱚ ᱪᱮᱫ ᱦᱩᱭᱱᱟ? ᱛᱮᱦᱮᱧ ᱢᱟ ᱫᱟᱜ ᱢᱟ ᱫᱟᱜ, ᱢᱟᱱᱮ ᱵᱟᱭᱨᱮ ᱛᱮᱦᱮᱧ ᱤᱱᱵᱷᱟᱭᱤᱴ ᱛᱟᱦᱮᱸ ᱞᱮᱱᱟ ᱡᱮ ᱜᱚᱱᱮᱥ ᱯᱩᱡᱟᱹ ᱛᱚ ᱪᱟᱞᱟᱜ ᱠᱚ ᱞᱟᱹᱭᱟᱫ ᱞᱮ ᱛᱟᱦᱮᱸᱫ᱾ ᱟᱫᱚ ᱩᱱ ᱡᱚᱦᱚᱜ ᱢᱟᱱᱮ ᱪᱟᱞᱟᱣ ᱫᱚ ᱦᱩᱭ ᱠᱟᱱᱟ, ᱱᱚᱜᱼᱚᱭ ᱛᱟᱨᱟᱥᱤᱧ ᱵᱮᱲᱟ ᱞᱮ ᱪᱟᱞᱟᱣ ᱠᱟᱱᱟᱞᱮ, ᱵᱟᱨ ᱴᱷᱮᱱ ᱞᱮ ᱪᱟᱞᱟᱣ ᱠᱟᱱᱟ᱾ ᱢᱤᱫᱴᱮᱱ ᱫᱚ ᱥᱚᱨᱴ ᱟᱯᱟᱛᱚᱛᱚ ᱟᱯᱞᱳᱰ ᱠᱮᱜ ᱟᱹᱧ, ᱚᱱᱟ ᱫᱚ ᱥᱚᱨᱴ ᱚᱸᱰᱮ ᱦᱚᱸᱠᱚ ᱞᱟᱹᱭᱟᱫ ᱞᱮ ᱛᱟᱦᱮᱸᱫ, ᱛᱚ ᱚᱸᱰᱮ ᱫᱚᱞᱮ ᱮᱢ ᱦᱩᱭᱱᱟ ᱵᱷᱤᱰᱤᱭᱳ, ᱵᱷᱤᱰᱤᱭᱳ ᱫᱚ ᱵᱟᱝ, ᱥᱩᱫᱷᱩ ᱥᱚᱨᱴ ᱜᱤᱧ ᱮᱢ ᱟᱠᱟᱫᱼᱟ ᱠᱤᱪᱷᱩ ᱠᱷᱚᱱ ᱞᱟᱦᱟ ᱨᱮᱜᱮ, ᱢᱚᱱᱮ ᱠᱟᱱᱟ 7:38 ᱠᱚᱥᱮᱱ ᱢᱤᱫᱴᱮᱱ ᱤᱧ ᱟᱯᱞᱳᱰ ᱠᱮᱜᱼᱟ᱾ ᱫᱟᱜ ᱡᱟᱹᱯᱩᱫ ᱠᱷᱟᱹᱛᱤᱨ, ᱚᱱᱟ ᱠᱷᱟᱹᱛᱤᱨ ᱵᱟᱞᱮ ᱪᱟᱞᱟᱣ ᱫᱟᱲᱮᱭᱟᱜ ᱠᱟᱱ ᱛᱟᱦᱮᱸᱫ᱾ ᱟᱫᱚ ᱱᱚᱣᱟ 6ᱴᱟ ᱠᱚᱥᱮᱱ, 6ᱴᱟ ᱫᱚ ᱵᱟᱝ, 5:30ᱴᱟ ᱠᱚᱥᱮᱱ ᱩᱱ ᱡᱚᱠᱷᱚᱡ ᱩᱰᱩᱠ ᱦᱩᱭ ᱞᱮᱱᱟ, ᱠᱟᱹᱴᱤᱡ ᱫᱟᱜᱮᱫ ᱛᱟᱦᱮᱸᱫ ᱥᱮ᱾ ᱟᱨ ᱟᱪᱪᱷᱟ, ᱥᱤᱝᱜᱳ, ᱟᱞᱮ ᱫᱤᱥᱚᱢ ᱫᱚ ᱩᱲᱤᱥᱥᱟ ᱜᱮ ᱠᱟᱱᱟ, ᱦᱮᱸ ᱥᱮ? ᱩᱲᱤᱥᱥᱟ ᱠᱟᱱᱟ, ᱢᱚᱭᱩᱨᱵᱷᱚᱸᱡᱽ᱾ ᱟᱪᱪᱷᱟ, ᱯᱩᱨᱤ ᱠᱷᱚᱱ ᱟᱹᱰᱤ ᱟᱹᱰᱤ ᱥᱟᱨᱦᱟᱣ, ᱯᱩᱨᱤ ᱡᱚᱜᱚᱱᱱᱟᱛᱷ ᱫᱷᱟᱢ ᱵᱟᱝ? ᱪᱚᱞᱚ᱾ ᱵᱷᱤᱢᱟ ᱫᱟ, ᱥᱟᱹᱜᱩᱱ ᱫᱟᱨᱟᱢ᱾ ᱫᱟᱫᱟ, ᱪᱮᱫ ᱞᱮᱠᱟ ᱢᱮᱱᱟᱜ ᱢᱮᱭᱟ? ᱟᱹᱰᱤ ᱫᱤᱱ ᱵᱟᱢ ᱦᱤᱡᱩᱜ ᱠᱟᱱ ᱛᱟᱦᱮᱸᱫ, ᱟᱹᱰᱤ ᱜᱟᱱ ᱦᱚᱲ ᱜᱮᱠᱚ ᱢᱤᱥᱮᱫ ᱢᱮ ᱛᱟᱦᱮᱸᱫ ᱫᱟᱫᱟ᱾ ᱥᱮᱠᱷᱚᱨ ᱢᱟᱱᱰᱤ, ᱡᱚᱦᱟᱨ ᱜᱮ᱾ ᱵᱷᱤᱢᱟ ᱫᱟ, ᱠᱩᱞᱤᱭᱮᱫ ᱢᱮᱭᱟ ᱠᱚ ᱪᱮᱫ ᱞᱮᱠᱟ ᱢᱮᱱᱟᱜ ᱢᱮᱭᱟ ᱢᱮᱱᱛᱮ᱾ ᱫᱟᱫᱟ ᱢᱚᱱᱮ ᱦᱩᱭᱩᱜ ᱠᱟᱱᱟ ᱱᱤᱛᱚᱜ ᱦᱚᱸ ᱢᱚᱱᱮ ᱦᱩᱭᱩᱜ ᱠᱟᱱᱟ ᱠᱟᱹᱢᱤ ᱨᱮᱜᱮ ᱢᱮᱱᱟᱭᱟ, ᱚᱱᱟ ᱠᱷᱟᱹᱛᱤᱨ ᱦᱚᱭᱛᱳ ᱞᱚᱜᱚᱱ ᱨᱤᱯᱞᱟᱭ ᱵᱟᱭ ᱮᱢ ᱫᱟᱲᱮᱭᱟᱜ ᱠᱟᱱᱟ᱾ ᱦᱚᱞᱟ ᱫᱚ ᱵᱟᱝ, ᱚᱱᱟ ᱞᱟᱦᱟ ᱦᱚᱸ ᱵᱟᱝ ᱦᱮᱡ ᱟᱠᱟᱱᱟ᱾ ᱢᱚᱴᱟᱢᱩᱴᱤ ᱯᱮ ᱫᱤᱱ ᱞᱮᱠᱟ ᱦᱩᱭᱩᱜ ᱠᱟᱱᱟ, ᱯᱮ ᱫᱤᱱ ᱥᱮ ᱯᱩᱱ ᱫᱤᱱ ᱦᱚᱭᱛᱳ ᱵᱟᱭ ᱦᱮᱡ ᱦᱟᱛᱟᱲᱚᱜ ᱠᱟᱱ ᱛᱟᱦᱮᱸᱫ ᱞᱟᱭᱤᱵᱷ ᱨᱮ᱾ FC, ᱥᱟᱹᱜᱩᱱ ᱫᱟᱨᱟᱢ᱾ FC Anil ᱵᱮᱥᱨᱟ, ᱫᱮᱠᱷᱚ, ᱞᱟᱭᱤᱵᱷ ᱨᱮ ᱢᱤᱫᱴᱟᱝ ᱦᱚᱲ ᱟᱢ ᱡᱟᱦᱟᱸ ᱠᱟᱛᱷᱟᱢ ᱞᱟᱹᱭᱮᱜᱼᱟ ᱥᱮ, ᱡᱮ ᱥᱟᱯᱳᱨᱴ ᱠᱟᱛᱷᱟ, ᱥᱟᱯᱳᱨᱴ ᱠᱟᱛᱷᱟ ᱫᱚ ᱞᱟᱞ ᱥᱚᱨᱮᱱ, ᱟᱢᱟᱜ ᱠᱟᱹᱴᱤᱡ, ᱪᱮᱫ ᱠᱚ ᱞᱟᱹᱭᱟ, ᱯᱷᱮᱥᱵᱩᱠ ᱨᱮᱱᱟᱜ ᱡᱟᱦᱟᱸ ᱟᱭᱰᱤ ᱢᱮᱱᱟᱜ ᱛᱟᱢ ᱫᱚ, ᱚᱱᱟ ᱠᱟᱹᱴᱤᱡ ᱥᱮ, ᱢᱟᱱᱮ, ᱞᱟᱹᱭ ᱜᱚᱫ ᱠᱟᱜ ᱢᱮ ᱠᱟᱹᱴᱤᱡ᱾ ᱥᱟᱯᱳᱨᱴ ᱟᱨᱠᱤ ᱞᱟᱹᱭᱮᱜᱼᱟᱭ ᱡᱮ ᱞᱟᱭᱤᱠ ᱨᱮᱱᱟᱜ ᱠᱟᱛᱷᱟ, ᱫᱮᱠᱷᱚ, ᱵᱷᱟᱜᱮ ᱡᱩᱫᱤ ᱵᱩᱡᱷᱟᱹᱣ ᱠᱷᱟᱱ ᱟᱯᱮ ᱛᱚ ᱚᱵᱚᱥᱥᱳᱭ ᱞᱟᱹᱭᱟᱹᱧ ᱡᱮ ᱞᱟᱭᱤᱠ ᱠᱟᱛᱷᱟ ᱫᱚ, ᱟᱨ ᱵᱷᱟᱜᱮ ᱵᱟᱯᱮ ᱵᱩᱡᱷᱟᱹᱣ ᱠᱷᱟᱱ ᱫᱚ ᱵᱟᱹᱧ ᱢᱮᱛᱟ ᱯᱮᱭᱟ ᱱᱟᱜ ᱡᱮ ᱡᱳᱨ ᱠᱟᱛᱮ ᱨᱮᱦᱚᱸ ᱡᱮ ᱞᱟᱭᱤᱠ ᱯᱮ ᱜᱮ ᱵᱟᱨᱮ᱾ ᱟᱢ ᱯᱷᱟᱨᱥᱴ ᱦᱚᱞᱟᱢ ᱦᱮᱡ ᱟᱠᱟᱱᱟ, ᱛᱮᱦᱮᱧᱮᱢ ᱦᱮᱡ ᱟᱠᱟᱱᱟ᱾ ᱟᱨ ᱡᱟᱦᱟᱸ ᱠᱟᱛᱷᱟᱢ ᱞᱟᱹᱭᱮᱜᱼᱟ ᱥᱮ ᱡᱮ ᱯᱷᱩᱞ ᱥᱟᱯᱳᱨᱴ ᱥᱮ ᱥᱟᱵᱥᱠᱨᱟᱭᱤᱵ ᱨᱮᱱᱟᱜ ᱠᱟᱛᱷᱟ, ᱛᱚ ᱯᱷᱩᱞ ᱥᱟᱯᱳᱨᱴ ᱨᱮ ᱚᱴᱳᱢᱮᱴᱤᱠᱞᱤ ᱱᱤᱭᱟᱹ ᱠᱟᱛᱷᱟ ᱜᱤᱧ ᱞᱟᱹᱭᱟ, ᱟᱢ ᱡᱚᱠᱷᱚᱱ ᱨᱮᱜᱩᱞᱟᱨ ᱞᱟᱭᱤᱵᱷ ᱨᱮ ᱦᱤᱡᱩᱜ ᱢᱮ ᱵᱟ ᱵᱷᱤᱰᱤᱭᱳ ᱠᱚᱨᱮ, ᱛᱟᱦᱚᱞᱮ ᱠᱷᱟᱱ ᱫᱚ ᱵᱟᱝ ᱞᱟᱹᱭ ᱦᱩᱭᱩᱜ ᱛᱟᱢᱟ ᱱᱚᱣᱟ ᱣᱟᱨᱰ ᱴᱟᱜ ᱡᱮ ᱥᱟᱯᱳᱨᱴ ᱠᱟᱛᱷᱟ, ᱤᱧ ᱚᱴᱳᱢᱮᱴᱤᱠ ᱟᱢᱤᱧ ᱥᱟᱯᱳᱨᱴ ᱢᱮᱭᱟ᱾ ᱫᱟᱠᱟ ᱠᱚᱫᱚ ᱵᱟᱝ ᱡᱚᱢ ᱦᱩᱭ ᱠᱟᱱᱟ, ᱥᱮᱠᱷᱚᱨ᱾ ᱟᱨ ᱚᱱᱛᱮ ᱜᱚᱬᱮᱥ ᱯᱩᱡᱟᱹ ᱠᱚ ᱦᱩᱭ ᱠᱟᱱᱟ ᱥᱮ ᱵᱟᱝ ᱜᱮ? FC continue ᱛᱟᱦᱮᱱ ᱢᱮ, ᱚᱵᱚᱥᱥᱳᱭ ᱥᱟᱯᱳᱨᱴ ᱮᱢ ᱧᱟᱢᱟ, ᱪᱮᱫᱟᱜ ᱜᱮ ᱵᱟᱝ᱾ ᱫᱟᱫᱟ ᱫᱚ ᱢᱤᱫ ᱠᱟᱱᱟ ᱰᱤᱭᱩᱴᱤ ᱨᱮ ᱛᱟᱦᱮᱸ ᱞᱮᱱᱟᱭ᱾ ᱱᱤᱛᱚᱜ ᱦᱚᱸ ᱫᱟᱫᱟ ᱵᱤᱡᱤ ᱨᱮ ᱢᱮᱱᱟᱜ ᱢᱮᱭᱟ ᱥᱮ ᱪᱮᱫ? ᱦᱳᱭ, ᱞᱟᱞ ᱥᱚᱨᱮᱱ, ᱦᱳᱭ, ᱫᱟᱫᱟ ᱫᱚ ᱠᱟᱹᱴᱤᱡ ᱵᱤᱡᱤ ᱨᱮᱜᱮ ᱢᱮᱱᱟᱭᱟ, ᱠᱟᱹᱴᱤᱡ, ᱢᱟᱱᱮ, ᱥᱚᱵ ᱥᱚᱢᱚᱭ ᱚᱯᱷᱤᱥ ᱨᱮᱜᱮ ᱛᱟᱦᱮᱱ ᱜᱮᱭᱟᱭ᱾ ᱟᱨ ᱦᱟᱱᱮ ᱛᱟᱨᱟᱢ FC Anil ᱵᱮᱥᱨᱟ, ᱦᱮᱸ ᱥᱮ, ᱱᱚᱜᱼᱚ ᱱᱚᱰᱮ ᱞᱟᱞ ᱥᱚᱨᱮᱱ ᱧᱮᱞ ᱢᱮ, ᱡᱮᱴᱟ ᱦᱩᱭᱩᱜ ᱠᱟᱱᱟ ᱚᱞᱪᱤᱠᱤ ᱡᱟᱦᱟᱸ ᱟᱭᱰᱤ ᱛᱮ, ᱧᱮᱞ ᱢᱮ ᱱᱟᱜ ᱱᱚᱰᱮ ᱢᱤᱫᱴᱟᱝ ᱵᱳᱠᱟᱨᱳ ᱥᱟᱱᱛᱟᱞᱤ YT creator, ᱚᱱᱟ, ᱢᱟᱱᱮ, ᱚᱱᱟ, ᱪᱮᱫ ᱤᱧ ᱞᱟᱹᱭᱟ, ᱯᱷᱮᱥᱵᱩᱠ ᱨᱮ ᱪᱟᱞᱟᱜ ᱢᱮᱱᱟᱜ, ᱚᱱᱟ ᱥᱟᱨᱪ ᱢᱮ, ᱥᱟᱨᱪ ᱠᱟᱛᱮ ᱚᱸᱰᱮ ᱡᱚᱭᱮᱱᱚᱜ ᱢᱮ᱾ ᱛᱚ ᱟᱢᱟᱜ ᱵᱮᱱᱤᱯᱷᱤᱴ ᱠᱷᱟᱹᱛᱤᱨ ᱟᱨ ᱱᱚᱣᱟ ᱫᱚ ᱟᱢᱟᱜ ᱥᱟᱯᱳᱨᱴ ᱠᱷᱟᱹᱛᱤᱨ᱾ ᱯᱟᱨᱛᱷᱤ ᱠᱤᱥᱠᱩ, ᱡᱚᱦᱟᱨ ᱜᱮ᱾ ᱦᱮᱸ ᱫᱟᱫᱟ, ᱟᱞᱮ ᱱᱚᱛᱮ ᱦᱚᱸ ᱦᱩᱭᱩᱜ ᱠᱟᱱ ᱜᱮᱭᱟ, ᱡᱷᱩᱢᱟᱹ ᱫᱟ᱾ ᱦᱮᱸ, ᱞᱟᱞ ᱥᱚᱨᱮᱱ, ᱚᱵᱚᱥᱥᱳᱭ ᱢᱤᱫᱴᱟᱝ ᱴᱟᱭᱤᱢ ᱯᱷᱤᱠᱥᱰ ᱵᱤᱱ, ᱞᱟᱞ ᱥᱚᱨᱮᱱ, ᱡᱮ ᱛᱤᱱ ᱡᱚᱠᱷᱚᱡ, ᱢᱟᱱᱮ, ᱪᱮᱫ ᱠᱚ ᱞᱟᱹᱭᱟ, ᱞᱟᱭᱤᱵᱷ ᱵᱤᱱ ᱦᱤᱡᱩᱜᱼᱟ, ᱢᱤᱫᱴᱟᱝ ᱴᱟᱭᱤᱢ ᱯᱷᱤᱠᱥᱰ ᱵᱤᱱ᱾ ᱡᱚᱛᱚ ᱦᱚᱲ ᱜᱮ ᱡᱚᱛᱚ ᱦᱚᱲᱟᱜ ᱥᱟᱯᱳᱨᱴ ᱫᱚᱨᱠᱟᱨ᱾ ᱛᱚ ᱵᱟᱴ ᱴᱟᱭᱤᱢᱴᱟ ᱵᱟᱰᱟᱭ, ᱢᱟᱱᱮ, ᱵᱟᱰᱟᱭ ᱦᱚᱪᱚᱧ ᱛᱟᱵᱚ ᱯᱮ, ᱛᱚ ᱤᱧ ᱦᱚᱸ ᱟᱯᱮ ᱴᱷᱮᱱ, ᱢᱟᱱᱮ, ᱟᱯᱮᱭᱟᱜ ᱞᱟᱭᱤᱵᱷ ᱮᱴᱮᱱᱰ ᱟᱹᱧ, ᱦᱮᱸ ᱥᱮ? ᱵᱟᱝ ᱜᱮ, FC Anil ᱵᱮᱥᱨᱟ, ᱦᱮᱸ ᱥᱮ? ᱟᱢ ᱡᱟᱦᱟᱸ ᱠᱟᱛᱷᱟᱢ ᱞᱟᱹᱭᱮᱜᱼᱟ ᱥᱮ, ᱟᱢ ᱡᱩᱫᱤ ᱥᱟᱯᱳᱨᱴ ᱫᱚᱨᱠᱟᱨ ᱛᱟᱢ, ᱛᱟᱦᱚᱞᱮ ᱠᱷᱟᱱ ᱫᱚ ᱡᱟᱦᱟᱸ ᱞᱟᱹᱭ ᱠᱮᱫ ᱫᱚᱭ ᱯᱷᱮᱥᱵᱩᱠ ᱨᱮ, ᱚᱱᱟᱨᱮ ᱡᱚᱭᱮᱱᱚᱜ ᱢᱮ, ᱛᱟᱦᱚᱞᱮ ᱠᱷᱟᱱ ᱜᱮ ᱱᱟᱯᱟᱭᱚᱜᱼᱟ᱾ ᱤᱧ ᱫᱚ ᱱᱚᱣᱟ ᱠᱟᱛᱷᱟᱧ ᱞᱟᱹᱭ ᱠᱮᱜᱼᱟ, ᱟᱢᱟᱜ ᱵᱷᱟᱹᱜᱤ ᱠᱟᱛᱷᱟ ᱨᱤᱧ ᱞᱟᱹᱭ ᱠᱮᱜᱼᱟ ᱱᱚᱣᱟ ᱠᱟᱛᱷᱟ ᱫᱚ ᱱᱟᱜ᱾ ᱟᱨ ᱪᱮᱫ ᱠᱚᱢ ᱪᱤᱠᱟᱹᱭ ᱜᱮᱭᱟ, FC Anil? 9 minute ᱞᱟᱦᱟᱨᱮ ᱢᱤᱫᱴᱟᱝ ᱵᱷᱤᱰᱤᱭᱳᱢ ᱟᱯᱞᱳᱰ ᱟᱠᱟᱫᱼᱟ, FC Anil ᱵᱮᱥᱨᱟ᱾ ᱟᱨ ᱟᱢᱨᱤᱱ ᱥᱟᱯᱳᱨᱴᱟᱨ ᱠᱚᱢ ᱜᱮᱭᱟ ᱠᱚ᱾ ᱩᱵᱡᱮ ᱫᱚ ᱚᱠᱚᱭ ᱦᱚᱸ ᱟᱞᱚᱢ ᱢᱮᱛᱟ ᱠᱚᱣᱟ᱾ ᱪᱤᱠᱟᱹ ᱢᱮᱭᱟ ᱠᱚ ᱞᱟᱹᱭ ᱢᱮᱥᱮ? ᱩᱵᱡᱮ ᱟᱢ ᱡᱩᱫᱤᱢ ᱢᱮᱛᱟ ᱠᱚᱣᱟ ᱥᱮ, ᱡᱚᱛᱚᱴᱟ ᱤᱧᱟᱹᱜ ᱤᱭᱩᱴᱤᱭᱩᱵᱽ ᱨᱮ ᱡᱟᱨᱱᱤᱝ ᱢᱮᱱᱟᱜ ᱛᱤᱧᱟᱹ, ᱤᱱᱟᱹ ᱴᱩᱠᱩ ᱚᱵᱷᱤᱜᱽᱜᱚᱛᱟ ᱜᱮ ᱱᱟᱜ ᱤᱧ ᱞᱟᱹᱭᱟ᱾ ᱩᱵᱡᱮ ᱫᱚ ᱟᱞᱚᱢ ᱢᱮᱛᱟ ᱠᱚᱣᱟ᱾ ᱟᱨ ᱛᱮᱦᱮᱧ ᱱᱤᱛᱚᱜ ᱦᱚᱭᱛᱳ ᱥᱟᱯᱳᱨᱴ ᱠᱮᱫ ᱢᱮᱭᱟ ᱠᱚ, ᱯᱚᱨᱮᱛᱮ ᱦᱚᱭᱛᱳ ᱚᱱᱟ ᱟᱱᱥᱟᱯᱳᱨᱴ ᱦᱚᱸ ᱦᱩᱭ ᱫᱟᱲᱮᱭᱟᱜᱼᱟ, ᱦᱮᱸ ᱥᱮ? ᱦᱚᱯᱱᱟ ᱢᱩᱨᱢᱩ, ᱡᱚᱦᱟᱨ ᱜᱮ, ᱡᱚᱦᱟᱨ ᱜᱮ᱾ ᱵᱤᱠᱟᱥ ᱢᱩᱨᱢᱩ, ᱡᱚᱦᱟᱨ ᱜᱮ᱾ ᱟᱫᱚ ᱱᱤᱛᱚᱜ ᱫᱚ ᱫᱟᱫᱟ ᱚᱯᱷᱤᱥ ᱨᱮ ᱢᱮᱱᱟᱜ ᱢᱮᱭᱟ ᱥᱮ? ᱥᱮ ᱡᱟᱦᱟᱸᱨᱮ, ᱢᱟᱱᱮ, ᱡᱟᱦᱟᱸᱨᱮ ᱜᱚᱱᱮᱥ ᱯᱩᱡᱟᱹ ᱠᱚ ᱦᱩᱭᱩᱜ ᱠᱟᱱᱟ, ᱚᱸᱰᱮ ᱰᱤᱭᱩᱴᱤ ᱨᱮ ᱢᱮᱱᱟᱜ ᱢᱮᱭᱟ? ᱥᱮᱠᱷᱚᱨ ᱢᱟᱱᱰᱤ, ᱛᱮᱦᱮᱧ ᱫᱚ ᱪᱮᱫ ᱦᱚᱸ ᱜᱮ ᱵᱟᱹᱧ ᱠᱟᱹᱢᱤ ᱟᱠᱟᱫᱼᱟ᱾ ᱛᱮᱦᱮᱧ ᱫᱚ ᱚᱲᱟᱜ ᱨᱮᱜᱮ, ᱚᱲᱟᱜ ᱠᱚᱨᱮᱱᱟᱜ ᱜᱮ ᱠᱤᱪᱷᱩ ᱠᱟᱹᱢᱤ ᱠᱚ, ᱟᱨ ᱫᱟᱜ ᱡᱟᱹᱯᱩᱫ ᱠᱷᱟᱹᱛᱤᱨ ᱥᱮ ᱴᱷᱤᱠ ᱢᱚᱛᱚ ᱴᱟᱭᱤᱢ ᱢᱚᱛᱚ, ᱢᱟᱱᱮ ᱡᱟᱦᱟᱸ ᱡᱟᱭᱜᱟ ᱨᱮ ᱪᱟᱞᱟᱜ ᱨᱮᱱᱟᱜ ᱠᱟᱛᱷᱟ, ᱚᱱᱟ ᱡᱟᱭᱜᱟ ᱨᱮ ᱴᱷᱤᱠ ᱢᱚᱛᱚ ᱵᱟᱹᱧ ᱮᱴᱮᱱᱰ ᱫᱟᱲᱮ ᱟᱠᱟᱫᱼᱟ᱾ ᱟᱫᱚ ᱛᱟᱨᱟᱥᱤᱧ ᱵᱮᱲᱟ ᱪᱟᱞᱟᱣ ᱦᱩᱭ ᱠᱟᱱᱟ ᱠᱟᱹᱴᱤᱡ ᱫᱟᱜ ᱠᱚ ᱛᱷᱤᱨ ᱵᱟᱲᱟ ᱠᱟᱛᱮ, ᱟᱨ ᱤᱱᱟᱹ ᱚᱠᱛᱚ ᱦᱚᱸ ᱵᱷᱤᱰᱤᱭᱳ ᱦᱚᱸ ᱠᱷᱩᱵ ᱵᱷᱟᱜᱮ ᱫᱚ ᱵᱟᱹᱧ ᱛᱮᱭᱟᱨ ᱫᱟᱲᱮ ᱟᱠᱟᱫᱼᱟ, ᱡᱮ ᱠᱚᱴᱟ ᱚᱞᱯᱚᱧ ᱛᱮᱭᱟᱨ ᱟᱠᱟᱫᱼᱟ ᱵᱮᱥ᱾ ᱢᱟᱱᱮ ᱥᱮᱛᱟᱜ 11 ᱵᱟᱡᱮ ᱥᱮ ᱢᱩᱨᱢᱩ ᱵᱟᱹᱵᱩ ᱥᱟᱹᱜᱩᱱ ᱫᱟᱨᱟᱢ᱾ ᱟᱪᱪᱷᱟ, ᱜᱟᱯᱟ ᱵᱟᱝ? ᱢᱟᱱᱮ ᱥᱮᱛᱟᱜ ᱵᱮᱲᱟ ᱢᱟᱱᱮ 11ᱴᱟ ᱠᱚᱥᱮᱱ ᱵᱟᱝ? ᱟᱪᱪᱷᱟ, ᱱᱚᱣᱟ ᱫᱚ ᱦᱩᱭᱩᱜ ᱠᱟᱱᱟ, ᱪᱮᱫ ᱤᱧ ᱞᱟᱹᱭᱟ, ᱢᱟᱱᱮ ᱥᱚᱨᱠᱟᱨ ᱛᱚᱨᱚᱯ ᱠᱷᱚᱱ ᱱᱚᱣᱟ ᱫᱚ ᱢᱤᱫᱴᱟᱝ ᱡᱟᱦᱟᱸᱭ, ᱢᱟᱱᱮ ᱟᱯᱮ ᱚᱱᱛᱮᱱᱟᱜ ᱟᱨᱠᱤ ᱱᱚᱣᱟ ᱫᱚ ᱨᱮᱱᱟᱜ ᱤᱧ ᱞᱟᱹᱭᱮᱜᱼᱟ᱾ ᱟᱪᱪᱷᱟ, ᱚᱯᱷᱤᱥ ᱨᱮᱜᱮ ᱫᱟᱫᱟ, ᱟᱹᱰᱤ ᱟᱹᱰᱤ ᱥᱟᱨᱦᱟᱣ᱾ ᱦᱳᱭ, ᱦᱳᱭ, ᱚᱵᱚᱥᱥᱳᱭ, ᱚᱵᱚᱥᱥᱳᱭ᱾ ᱞᱟᱞ ᱥᱚᱨᱮᱱ, ᱱᱚᱣᱟ ᱫᱚ ᱤᱧ ᱟᱢᱟᱜ ᱠᱟᱛᱷᱟ ᱥᱟᱞᱟᱜ ᱮᱜᱽᱨᱤ ᱢᱮᱱᱟᱜ ᱜᱮᱭᱟ᱾ ᱠᱤᱪᱷᱩ ᱠᱤᱪᱷᱩ ᱦᱚᱲ ᱱᱚᱝᱠᱟᱱ ᱢᱮᱱᱟᱜ ᱠᱚᱜᱮᱭᱟ, ᱢᱟᱱᱮ ᱡᱮ ᱡᱚᱠᱷᱚᱱ ᱤᱧ ᱵᱷᱤᱰᱤᱭᱳᱧ ᱟᱯᱞᱳᱰ ᱟᱠᱟᱫᱼᱟ ᱥᱮ, ᱵᱞᱚᱜ ᱵᱷᱤᱰᱤᱭᱳ ᱠᱚ, ᱛᱚ ᱠᱚᱢᱮᱱᱴ ᱜᱮᱭᱟ ᱠᱚ᱾ ᱠᱚᱢᱮᱱᱴ ᱜᱮᱛᱚ, ᱢᱟᱱᱮ ᱠᱚᱢᱮᱱᱴ ᱠᱟᱛᱮ ᱠᱚ ᱞᱟᱹᱭᱟᱹᱧᱟ ᱡᱮ ᱯᱷᱩᱞ ᱥᱟᱯᱳᱨᱴ ᱠᱮᱫ ᱢᱤᱭᱟᱹᱧ, ᱵᱮᱥ᱾ ᱡᱮ ᱯᱷᱩᱞ ᱥᱟᱯᱳᱨᱴ ᱠᱮᱫᱟᱢ, ᱩᱞᱴᱟᱹ ᱟᱡ ᱡᱚᱠᱷᱚᱱ ᱩᱯᱡᱮ, ᱠᱤᱱᱛᱩ ᱤᱧ ᱫᱚ ᱠᱤᱱᱛᱩ ᱚᱠᱚᱭ ᱦᱚᱸ ᱵᱟᱹᱧ ᱢᱮᱛᱟ ᱟᱠᱟᱫ ᱠᱚᱣᱟ ᱡᱮ ᱤᱧ ᱠᱤᱱᱛᱩ ᱥᱟᱯᱳᱨᱴᱤᱝ ᱯᱮ ᱵᱟᱨᱮ ᱱᱤᱝᱠᱟᱹ ᱡᱮ ᱢᱤᱫᱴᱟᱝ ᱦᱚᱲ ᱡᱮᱢ ᱯᱷᱳᱨᱥ ᱮᱭᱟ, ᱱᱤᱝᱠᱟᱹ ᱫᱚ ᱠᱳᱱᱳ ᱫᱤᱱ ᱦᱚᱸ ᱵᱟᱝ ᱦᱩᱭ ᱠᱟᱱᱟ᱾ ᱵᱟᱴ ᱢᱤᱫᱴᱟᱝ ᱦᱚᱲ, ᱢᱤᱫᱴᱟᱝ ᱪᱮᱫ ᱤᱧ ᱞᱟᱹᱭᱟ, ᱢᱟᱱᱮ ᱩᱱᱤ ᱡᱟᱛᱮᱧ ᱵᱟᱲᱟᱭ ᱦᱚᱪᱚᱭ ᱢᱟ, ᱥᱩᱫᱷᱩ ᱱᱤᱝᱠᱟᱱᱟᱜ ᱢᱤᱫᱴᱟᱝ ᱢᱮᱥᱮᱡᱽ, ᱟᱨ ᱪᱮᱫ ᱦᱚᱸ ᱜᱮ ᱵᱟᱝ᱾ ᱪᱚᱞᱚ᱾ ᱯᱷᱤᱞᱤᱯ ᱢᱟᱱ ᱢᱩᱨᱢᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱦᱮᱸ, ᱞᱟᱞ ᱥᱚᱨᱮᱱ᱾ ᱪᱤᱨᱚᱱᱡᱤᱵ ᱵᱤᱱᱟᱭᱚᱠ, ᱥᱟᱹᱜᱩᱱ ᱫᱟᱨᱟᱢ᱾ ᱵᱟᱝᱜᱮ, ᱢᱚᱛᱤᱞᱟᱞ, ᱵᱟᱝᱜᱮ᱾ ᱢᱚᱛᱤᱞᱟᱞ, ᱵᱟᱝᱜᱮ, ᱡᱚᱢ ᱠᱚᱫᱚ ᱵᱟᱝ ᱦᱩᱭ ᱠᱟᱱᱟ᱾ ᱱᱟᱨᱟᱭᱚᱱ ᱥᱚᱨᱮᱱ, ᱡᱚᱦᱟᱨ ᱜᱮ᱾ ᱟᱪᱪᱷᱟ, ᱦᱳᱭ, ᱜᱚᱵᱷᱚᱨᱱᱢᱮᱱᱴ ᱠᱟᱹᱢᱤ, ᱢᱟᱱᱮ ᱡᱚᱛᱚ ᱠᱤᱪᱷᱩ ᱨᱮᱱᱟᱜ ᱢᱤᱫᱴᱟᱝ ᱯᱷᱮᱥᱤᱞᱤᱴᱤ ᱠᱚ ᱧᱟᱢ ᱜᱮᱭᱟ ᱵᱟᱝ? ᱚᱱᱟ ᱨᱮᱱᱟᱜ ᱠᱮᱢᱯᱟᱥᱤᱝ, ᱢᱟᱱᱮ ᱠᱮᱢᱯᱟᱥᱤᱝ, ᱢᱟᱱᱮ ᱠᱮᱢᱯ ᱦᱩᱭᱩᱜᱼᱟ᱾ ᱟᱞᱮ ᱱᱚᱛᱮ ᱦᱚᱸ ᱯᱩᱡᱟᱹ ᱞᱟᱦᱟ ᱨᱮ, ᱢᱟᱱᱮ ᱚᱠᱚᱭᱟᱜ ᱦᱚᱸ ᱱᱤᱝᱠᱟᱹ ᱜᱮ, ᱦᱟᱯᱮ ᱪᱮᱫ, ᱚᱱᱟᱧ ᱦᱤᱲᱤᱧ ᱠᱮᱜᱼᱟ᱾ ᱫᱩᱣᱟᱨᱮ ᱥᱚᱨᱠᱟᱨ᱾ ᱟᱞᱮ ᱱᱚᱛᱮ ᱫᱚᱠᱚ ᱞᱟᱹᱭᱟ ᱱᱟᱜ ᱫᱩᱣᱟᱨᱮ ᱥᱚᱨᱠᱟᱨ᱾ ᱫᱩᱣᱟᱨᱮ ᱥᱚᱨᱠᱟᱨ ᱢᱤᱫᱴᱟᱝ ᱠᱮᱢᱯ ᱵᱟᱹᱭᱥᱟᱹᱜ ᱜᱮᱭᱟ᱾ ᱛᱚ ᱚᱱᱟ ᱢᱤᱫᱴᱟᱝ ᱮᱱᱟᱣᱩᱱᱥᱢᱮᱱᱴ, ᱱᱚᱣᱟ ᱫᱚ ᱢᱤᱫᱴᱟᱝ ᱣᱟᱨᱰ ᱨᱮ, ᱦᱳᱭ, ᱣᱟᱨᱰ ᱨᱮ ᱦᱩᱭᱩᱜ ᱜᱮᱭᱟ᱾ ᱛᱚ ᱟᱞᱮ ᱫᱚ, ᱟᱞᱮ ᱡᱟᱦᱟᱸ ᱣᱟᱨᱰ ᱨᱮ ᱢᱮᱱᱟᱜ ᱞᱮᱭᱟ, ᱚᱱᱟ ᱣᱟᱨᱰ ᱨᱮᱜᱮ᱾ ᱛᱚ ᱢᱤᱫᱴᱟᱝ ᱣᱟᱨᱰ ᱨᱮᱱᱟᱜ ᱢᱚᱴᱟᱢᱩᱴᱤ ᱛᱤᱱᱟᱹᱜ ᱣᱟᱨᱰ ᱨᱮᱱᱟᱜ ᱠᱟᱹᱢᱤ ᱠᱚ ᱠᱟᱹᱢᱤ ᱦᱩᱭᱩᱜᱼᱟ? ᱵᱟᱨᱭᱟ ᱣᱟᱨᱰ ᱨᱮᱱᱟᱜ ᱢᱚᱴᱟᱢᱩᱴᱤ ᱠᱟᱹᱢᱤ ᱦᱩᱭᱩᱜ ᱜᱮᱭᱟ ᱚᱱᱟ ᱡᱟᱭᱜᱟ ᱨᱮ᱾ ᱛᱚ ᱟᱞᱮ ᱢᱟ ᱢᱮᱱᱟᱜ ᱞᱮᱜᱮᱭᱟ᱾ ᱛᱚ ᱚᱱᱠᱟ ᱦᱩᱭᱩᱜ ᱜᱮᱭᱟ, ᱢᱤᱫᱴᱟᱝ ᱰᱮᱴ ᱯᱷᱤᱠᱥᱰ ᱠᱟᱛᱮ ᱠᱚ ᱫᱚᱦᱚ ᱠᱟᱜ ᱜᱮᱭᱟ ᱠᱚ᱾ ᱚᱱᱟ ᱫᱚ ᱢᱟᱲᱟᱝ ᱨᱮᱠᱚ ᱵᱟᱰᱟᱭ ᱦᱚᱪᱚ ᱠᱚᱣᱟ ᱡᱮ ᱛᱤᱥᱚᱜ ᱛᱤᱥᱚᱜ ᱫᱩᱣᱟᱨᱮ ᱥᱚᱨᱠᱟᱨ ᱵᱟᱹᱭᱥᱟᱹᱜᱼᱟ ᱢᱮᱱᱛᱮ᱾ ᱚᱱᱟ ᱫᱚ ᱯᱩᱡᱟᱹ ᱞᱟᱦᱟ ᱨᱮᱦᱚᱸ ᱱᱚᱝᱠᱟ ᱜᱮ ᱦᱩᱭ ᱟᱠᱟᱱ ᱜᱮᱭᱟ᱾ ᱟᱨ ᱢᱩᱨᱢᱩ, ᱵᱟᱝᱜᱮ, ᱡᱚᱢ ᱠᱚᱫᱚ ᱵᱟᱝ ᱦᱩᱭ ᱠᱟᱱᱟ᱾ ᱟᱯᱮ ᱯᱮ ᱡᱚᱢ ᱠᱮᱜᱼᱟ ᱥᱮ ᱪᱮᱫ? ᱛᱮᱦᱮᱧ ᱢᱟ ᱪᱮᱫ ᱠᱚ ᱞᱟᱹᱭᱟ, ᱜᱚᱱᱮᱥ ᱯᱩᱡᱟᱹ ᱠᱟᱱᱟ᱾ ᱜᱚᱱᱮᱥ ᱯᱩᱡᱟᱹ ᱨᱮ ᱚᱠᱚᱭ ᱚᱠᱟ ᱠᱚᱨᱮ ᱫᱟᱬᱟᱱ ᱯᱮ ᱪᱟᱞᱟᱣ ᱠᱟᱱᱟ ᱥᱮ ᱵᱟᱝᱜᱮ? ᱤᱧ ᱢᱟᱧ ᱪᱟᱞᱟᱣ ᱞᱮᱱᱟ᱾ ᱚᱸᱰᱮ ᱪᱟᱞᱟᱣ ᱠᱟᱛᱮ ᱠᱷᱤᱪᱩᱲᱤ, ᱢᱤᱫ ᱡᱟᱭᱜᱟ ᱨᱮᱫᱚ ᱠᱷᱤᱪᱩᱲᱤ ᱡᱚᱢ ᱠᱮᱜᱼᱟᱹᱧ, ᱠᱷᱤᱪᱩᱲᱤ ᱠᱚ, ᱯᱷᱚᱞ ᱯᱨᱚᱥᱟᱫ ᱠᱚ, ᱯᱟᱭᱮᱥ ᱠᱚ, ᱱᱤᱭᱟᱹ ᱠᱚ᱾ ᱟᱨ ᱢᱤᱫᱴᱟᱝ ᱡᱟᱭᱜᱟ ᱨᱮᱫᱚ ᱢᱟᱱᱮ ᱯᱷᱚᱞ ᱯᱨᱚᱥᱟᱫ, ᱛᱟᱨᱯᱚᱨᱮ ᱞᱟᱰᱰᱩ ᱠᱚ, ᱱᱤᱭᱟᱹ ᱠᱚ ᱟᱨᱠᱤ ᱡᱚᱢ ᱦᱩᱭ ᱠᱟᱱᱟ᱾ ᱟᱨ ᱚᱸᱰᱮ ᱜᱮ ᱡᱚᱢ ᱞᱮᱫ ᱛᱟᱦᱮᱸᱫ ᱠᱚ ᱡᱮ ᱟᱞᱩ ᱵᱤᱨᱭᱟᱱᱤ ᱡᱮ ᱡᱚᱢ ᱛᱟᱨᱟ ᱯᱮ, ᱫᱷᱩᱴ, ᱟᱫᱚ ᱵᱟᱹᱧ ᱡᱚᱢᱟ᱾ ᱛᱟᱨᱯᱚᱨ ᱞᱟᱥᱴ ᱨᱮ ᱢᱤᱫᱴᱟᱝ ᱢᱟᱱᱮ ᱠᱳᱠᱟ ᱠᱳᱞᱟ ᱟᱹᱜᱩ ᱠᱟᱛᱮ ᱡᱷᱚᱛᱚ ᱦᱚᱲ ᱧᱩ ᱠᱮᱜᱼᱟ ᱞᱮ ᱚᱲᱟᱜ ᱦᱚᱲ᱾ ᱟᱫᱚ ᱱᱚᱜᱼᱚᱭ ᱟᱯᱮ ᱠᱚ ᱥᱟᱞᱟᱜ ᱱᱚᱜᱼᱚᱭ᱾ ᱱᱟᱨᱟᱭᱚᱱ, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱢᱟᱱᱮ ᱱᱚᱣᱟ ᱞᱟᱭᱤᱵᱷ ᱫᱚᱢ ᱦᱤᱡᱩᱜᱼᱟ ᱱᱟᱜ ᱱᱚᱣᱟ ᱪᱮᱱᱮᱞ, ᱱᱚᱣᱟ ᱢᱟᱱᱮ ᱪᱮᱫ ᱤᱧ ᱞᱟᱹᱭᱟ, ᱱᱚᱣᱟ ᱪᱮᱱᱮᱞ ᱨᱮ ᱛᱚ? ᱦᱟᱱᱟ ᱤᱭᱟᱹ ᱨᱮᱫᱚ ᱵᱟᱢ ᱦᱤᱡᱩᱜᱼᱟ ᱱᱟᱜ? ᱟᱪᱪᱷᱟ, ᱛᱮᱦᱮᱧ ᱦᱚᱸ ᱵᱤᱡᱤ ᱜᱮ ᱵᱟᱝ? ᱚᱵᱚᱥᱥᱳᱭ, ᱵᱤᱡᱤ ᱢᱟ ᱛᱟᱦᱮᱸ ᱜᱮ ᱫᱚᱨᱠᱟᱨ ᱠᱟᱱᱟ᱾ ᱟᱪᱪᱷᱟ, ᱦᱮᱸ᱾ ᱵᱟ, ᱦᱮᱸ ᱫᱟᱫᱟ, ᱚᱱᱟ ᱢᱟ ᱵᱤᱡᱤ ᱢᱟ ᱛᱟᱦᱮᱱ ᱜᱮ, ᱵᱟᱴ ᱛᱮᱦᱮᱧ ᱫᱚ ᱡᱟᱹᱥᱛᱤ ᱵᱤᱡᱤ ᱜᱮ ᱯᱟᱪᱮᱫ, ᱛᱮᱦᱮᱧ ᱫᱚ ᱟᱨ ᱮᱠᱤ ᱛᱮᱦᱚᱸ ᱯᱩᱡᱟᱹ ᱠᱟᱱᱟ ᱛᱚ, ᱚᱱᱟ ᱠᱷᱟᱹᱛᱤᱨ ᱤᱧ ᱞᱟᱹᱭᱮᱫ ᱠᱟᱱᱟ᱾ ᱟᱪᱪᱷᱟ, FB ᱨᱮ ᱞᱟᱭᱤᱵᱷ ᱟᱢ? ᱟᱪᱪᱷᱟ, ᱴᱷᱤᱠ ᱜᱮᱭᱟ, ᱚᱱᱟ ᱦᱚᱸ 11 ᱵᱟᱡᱮ ᱠᱷᱚᱡ᱾ ᱥᱳᱱᱩ ᱦᱮᱢᱵᱨᱚᱢ, ᱡᱚᱦᱟᱨ ᱜᱮ, ᱱᱟᱨᱟᱭᱚᱱ᱾ ᱟᱪᱪᱷᱟ, ᱪᱚᱞᱚ, ᱟᱨ ᱫᱟᱠᱟ ᱠᱚᱯᱮ ᱡᱚᱢ ᱠᱮᱜᱼᱟ ᱥᱮ ᱵᱟᱝ ᱜᱮ? ᱟᱪᱪᱷᱟ, ᱱᱟᱨᱟᱭᱚᱱ ᱥᱚᱨᱮᱱ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱛᱟᱦᱮᱱ ᱠᱟᱱᱟ, ᱦᱮᱸ᱾ ᱢᱩᱨᱢᱩ ᱪᱮᱱᱮᱞ, ᱡᱚᱦᱟᱨ ᱜᱮ᱾ ᱢᱩᱨᱢᱩ ᱪᱮᱱᱮᱞ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ, ᱟᱹᱵᱤᱱ ᱪᱮᱫ ᱞᱮᱠᱟ ᱢᱮᱱᱟᱜ ᱵᱤᱱᱟ, ᱞᱟᱹᱭ ᱛᱟᱵᱚ ᱵᱤᱱ᱾ FC Anil, ᱵᱟᱝᱜᱮ, ᱡᱚᱢ ᱠᱚᱫᱚ ᱵᱟᱝ ᱦᱩᱭ ᱠᱟᱱᱟ, ᱦᱮᱸ ᱥᱮ? ᱡᱚᱢ ᱠᱚᱫᱚ ᱵᱟᱝ ᱦᱩᱭ ᱠᱟᱱᱟ᱾ FC Anil, ᱟᱢ ᱫᱚ ᱪᱮᱫ ᱠᱚᱢ ᱪᱤᱠᱟᱹᱭ ᱜᱮᱭᱟ? ᱟᱨ ᱫᱟᱫᱟ ᱫᱚ ᱢᱟᱱᱮ ᱥᱚᱵ ᱥᱚᱢᱚᱭ ᱰᱤᱭᱩᱴᱤ ᱨᱮ, ᱦᱳᱭ, ᱦᱳᱭ᱾ ᱫᱟᱫᱟ ᱫᱚ ᱪᱮᱫ ᱞᱟᱹᱭᱟ, ᱤᱱᱥᱯᱮᱠᱴᱚᱨ ᱠᱟᱱᱟᱭ ᱫᱟᱫᱟ ᱫᱚ᱾ ᱢᱚᱱᱮ ᱦᱩᱭᱩᱜ ᱠᱟᱱᱟ ᱥᱟᱵ ᱤᱱᱥᱯᱮᱠᱴᱚᱨ ᱠᱟᱱᱟᱭ ᱫᱟᱫᱟ ᱫᱚ, ᱵᱷᱤᱢᱟ ᱫᱟ ᱫᱚ᱾ ᱦᱳᱭ, ᱫᱟᱫᱟ ᱫᱚ ᱜᱚᱵᱷᱚᱨᱢᱮᱱᱴ ᱡᱚᱵ ᱜᱮ ᱠᱟᱱ ᱛᱟᱭᱟ᱾ ᱞᱟᱞ ᱥᱚᱨᱮᱱ, ᱵᱷᱤᱢᱟ ᱫᱟ ᱫᱚ ᱜᱚᱵᱷᱚᱨᱢᱮᱱᱴ ᱡᱚᱵ ᱜᱮ ᱠᱟᱱ ᱛᱟᱭᱟ᱾ ᱪᱚᱞᱚ ᱢᱩᱨᱢᱩ, ᱟᱹᱰᱤ ᱱᱟᱯᱟᱭ, ᱵᱟᱝ? ᱪᱚᱞᱚ, ᱟᱹᱰᱤ ᱟᱹᱰᱤ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱟᱯᱮ ᱚᱱᱛᱮ ᱠᱚ ᱫᱟᱜ ᱡᱟᱹᱯᱩᱫ ᱠᱚ? ᱜᱷᱟᱥᱤᱱᱟᱛᱷ ᱦᱟᱸᱥᱫᱟ, ᱥᱟᱹᱜᱩᱱ ᱫᱟᱨᱟᱢ ᱟᱹᱞᱤᱧᱟᱜ LB ᱨᱮ᱾ ᱪᱮᱫ ᱞᱮᱠᱟ ᱢᱮᱱᱟᱜ ᱵᱤᱱᱟ? ᱚᱱᱟ ᱠᱷᱟᱹᱛᱤᱨ ᱫᱟᱫᱟᱣᱟᱜ ᱰᱤᱭᱩᱴᱤ ᱡᱟᱦᱟᱸ ᱴᱟᱭᱤᱢ ᱛᱟᱭ, ᱚᱱᱟ ᱴᱟᱭᱤᱢ ᱛᱮ ᱞᱟᱹᱭ ᱠᱮᱜᱼᱟᱭ᱾ ᱟᱫᱚ ᱱᱤᱛᱚᱜ ᱯᱩᱡᱟᱹ ᱚᱠᱛᱚ ᱴᱟᱭᱤᱢ ᱛᱚ ᱱᱤᱛᱚᱜ ᱫᱚ ᱠᱟᱹᱴᱤᱡ ᱵᱤᱡᱤ ᱨᱮᱜᱮ ᱛᱟᱦᱮᱱ ᱜᱮᱭᱟᱭ ᱱᱟᱜ᱾ ᱚᱱᱮ ᱫᱟᱫᱟ ᱞᱟᱹᱭ ᱠᱮᱫ, ᱱᱤᱛᱚᱜ ᱩᱲᱤᱥᱥᱟ ᱨᱮ ᱫᱚᱢᱮ ᱜᱚᱱᱮᱥ ᱯᱩᱡᱟᱹ ᱨᱮᱱᱟᱜ ᱫᱚᱢᱮ ᱵᱷᱤᱲ ᱟᱨᱠᱤ ᱦᱚᱲ ᱠᱚ᱾ ᱟᱥᱤᱥ, ᱟᱪᱪᱷᱟ᱾ ᱫᱟᱫᱟ ᱫᱚ ᱚᱱᱮ ᱛᱟᱨᱟ ᱩᱲᱤᱥᱥᱟ ᱨᱮᱜᱮ, ᱩᱲᱤᱥᱥᱟ ᱥᱮᱱ ᱨᱮᱜᱮ ᱡᱚᱵᱮᱜ ᱟᱭ ᱩᱱᱤ ᱫᱚ᱾ ᱜᱷᱟᱥᱤᱱᱟᱛᱷ ᱦᱟᱸᱥᱫᱟ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱵᱮᱱ ᱪᱮᱫ ᱞᱮᱠᱟ ᱢᱮᱱᱟᱜ ᱵᱤᱱᱟ? ᱥᱮᱠᱷᱚᱨ ᱢᱟᱱᱰᱤ, ᱛᱤᱱᱟᱹᱜ ᱵᱟᱨᱮᱢ ᱠᱩᱞᱤᱧᱟ ᱟᱨ, ᱦᱮᱸ? ᱟᱪᱪᱷᱟ, ᱥᱮᱠᱷᱚᱨᱮᱢ ᱯᱟᱲᱦᱟᱜ ᱠᱟᱱᱟ ᱥᱮ ᱵᱟᱝᱟ? ᱦᱚᱞᱟ ᱦᱚᱸᱧ ᱠᱩᱞᱤ ᱠᱮᱫ ᱢᱮᱭᱟ, ᱵᱟᱢ ᱞᱟᱹᱭ ᱞᱮᱜᱼᱟ᱾ ᱥᱠᱩᱞ ᱨᱮᱫᱚ ᱵᱟ, ᱥᱠᱩᱞ ᱨᱮ, ᱢᱟᱱᱮ, ᱥᱴᱟᱰᱤ ᱫᱚ ᱛᱤᱱᱟᱹᱜ ᱨᱮᱢ ᱥᱴᱟᱰᱤᱭᱮᱜᱼᱟ? ᱚᱠᱟ ᱠᱞᱟᱥ ᱨᱮᱢ ᱥᱴᱟᱰᱤᱭᱮᱜᱼᱟ, FC? Football ᱠᱷᱮᱞ ᱠᱟᱛᱮ ᱫᱚ ᱪᱮᱫ ᱦᱚᱸ ᱜᱮ ᱵᱟᱝ ᱦᱩᱭᱩᱜᱼᱟ᱾ ᱡᱟᱦᱟᱸ ᱥᱠᱩᱞ ᱨᱮᱜᱮ ᱡᱩᱫᱤ ᱮᱰᱢᱤᱥᱚᱱᱚᱜ ᱟᱢ ᱥᱮ, ᱩᱱᱠᱩ ᱴᱤᱪᱟᱨ ᱦᱚᱸᱠᱚ ᱠᱟᱹᱴᱤᱡ ᱠᱚ ᱧᱮᱞ ᱠᱚᱣᱟ ᱠᱚ ᱡᱮ ᱚᱠᱚᱭ ᱜᱤᱫᱽᱨᱟᱹ ᱪᱮᱫ ᱞᱮᱠᱟᱱᱤᱡ ᱠᱟᱱᱟᱭ᱾ ᱟᱹᱰᱤᱜᱟᱱ ᱜᱮᱠᱚ ᱞᱟᱹᱭ ᱜᱮᱭᱟ ᱥᱮ ᱯᱷᱩᱴᱵᱚᱞ ᱠᱷᱟᱹᱛᱤᱨ ᱦᱚᱸᱠᱚ ᱞᱟᱹᱭ ᱜᱮᱭᱟ ᱡᱮ ᱟᱢ ᱫᱚ ᱠᱷᱮᱞ ᱢᱮᱥᱮ, ᱟᱞᱮ ᱫᱚᱞᱮ ᱯᱟᱥ ᱢᱮᱭᱟ ᱱᱟᱜ, ᱠᱤᱱᱛᱩ ᱱᱚᱝᱠᱟ ᱫᱚ ᱵᱟᱝ ᱦᱩᱭᱩᱜ ᱜᱮᱭᱟ, ᱦᱮᱸ ᱥᱮ᱾ ᱦᱚᱭᱛᱳ ᱥᱩᱡᱳᱜᱽ ᱮᱢᱟᱢ ᱠᱟᱱᱟᱭ ᱱᱤᱛᱚᱜ, ᱠᱤᱱᱛᱩ ᱚᱱᱟ ᱨᱮᱱᱟᱜ ᱯᱚᱨᱮᱛᱮ, ᱢᱟᱱᱮ, ᱪᱮᱫ ᱤᱧ ᱞᱟᱹᱭᱟ, ᱯᱷᱮᱥᱤᱞᱤᱴᱤ ᱮᱢᱟᱢ ᱠᱟᱱᱟᱭ ᱛᱤᱱᱟᱹᱜ, ᱯᱚᱨᱮᱛᱮ ᱚᱱᱟ ᱯᱷᱮᱥᱤᱞᱤᱴᱤ ᱦᱚᱸ, ᱢᱟᱱᱮ, ᱵᱩᱡᱷᱟᱹᱣ ᱧᱟᱢᱟᱢ ᱡᱮ ᱪᱮᱫ ᱠᱷᱟᱹᱛᱤᱨ ᱩᱱᱟᱹᱜ ᱯᱷᱮᱥᱤᱞᱤᱴᱤ ᱮᱢᱟᱹᱧ ᱠᱟᱱᱟᱭ ᱢᱮᱱᱛᱮ, ᱡᱮ ᱵᱤᱱᱟᱹ ᱯᱟᱲᱦᱟᱣ ᱛᱮ᱾ ᱢᱩᱨᱢᱩ ᱵᱚᱞᱛᱟ ᱠᱚᱲᱟ, ᱥᱟᱹᱜᱩᱱ ᱫᱟᱨᱟᱢ᱾ ᱟᱨ ᱱᱟᱯᱟᱭ ᱜᱮ᱾ ᱟᱹᱵᱤᱱ ᱥᱮᱱ ᱫᱚ, ᱠᱟᱥᱤᱱᱟᱛᱷ ᱦᱟᱸᱥᱫᱟ, ᱟᱹᱵᱤᱱ ᱥᱮᱱ ᱫᱚ ᱜᱚᱱᱮᱥ ᱯᱩᱡᱟᱹ ᱠᱚ ᱦᱩᱭᱩᱜ ᱠᱟᱱᱟ ᱥᱮ ᱵᱟᱝ ᱜᱮ? ᱟᱪᱪᱷᱟ, ᱟᱥᱤᱥ, ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹᱭ ᱜᱮᱭᱟ, ᱱᱤᱛᱚᱜ ᱫᱚ ᱵᱮᱠᱟᱨ ᱜᱮᱭᱟᱞᱤᱧ᱾ ᱱᱚᱣᱟ ᱜᱮ ᱦᱩᱭᱩᱜ ᱠᱟᱱᱟ ᱥᱟᱹᱨᱤ ᱠᱟᱛᱷᱟ᱾ ᱟᱨ ᱵᱮᱠᱟᱨ, ᱢᱤᱫ ᱦᱚᱲ ᱞᱟᱹᱭ ᱠᱮᱫ ᱠᱟᱛᱷᱟ ᱡᱮ ᱵᱮᱠᱟᱨ ᱠᱷᱟᱛᱟ ᱨᱮᱜᱮ ᱱᱤᱛ ᱦᱚᱸ ᱢᱮᱱᱟᱜ ᱞᱤᱧᱟ᱾ ᱮᱠᱪᱩᱭᱮᱞᱤ ᱡᱚᱵ ᱠᱚᱢᱟ ᱵᱟᱹᱞᱤᱧ ᱧᱟᱢ ᱟᱠᱟᱫᱼᱟ, ᱵᱟᱴ ᱡᱚᱵ ᱨᱮᱱᱟᱜ ᱯᱟᱲᱦᱟᱣ ᱠᱚ ᱦᱩᱭᱩᱜ ᱠᱟᱱᱟ᱾ ᱛᱤᱱᱟᱹᱜ ᱨᱮᱢ ᱯᱟᱲᱦᱟᱜ ᱠᱟᱱ ᱜᱮᱭᱟ, ᱥᱮᱠᱷᱚᱨ? ᱦᱳᱭ, ᱧᱮᱞ ᱢᱮ ᱱᱟ, ᱯᱷᱩᱴᱵᱚᱞ ᱯᱞᱮᱭᱟᱨ ᱠᱟᱱᱟᱢ, FC, ᱱᱚᱰᱮ ᱞᱟᱞ ᱥᱚᱨᱮᱱ ᱛᱤᱥᱚᱜ ᱪᱚᱝ ᱠᱷᱮᱞᱟ ᱢᱮᱱᱟᱜ ᱛᱟᱠᱚᱣᱟ᱾ ᱠᱚᱱᱴᱟᱠᱴ ᱛᱟᱵᱚ ᱯᱮ ᱱᱟᱜ, ᱱᱚᱰᱮ ᱞᱟᱹᱭ ᱠᱮᱜᱼᱟᱭ, ᱦᱮᱸ ᱥᱮ? ᱞᱟᱞ ᱥᱚᱨᱮᱱ ᱧᱮᱞ ᱢᱮ ᱱᱟ, ᱚᱞᱪᱤᱠᱤ ᱡᱟᱦᱟᱸ ID ᱛᱟᱭ ᱯᱷᱮᱥᱵᱩᱠ ᱨᱮ, ᱚᱱᱟ ᱫᱚ ᱠᱤᱱᱛᱩ ᱡᱟᱦᱟᱸ ᱞᱟᱹᱭ ᱠᱮᱫ ᱫᱚ ᱱᱟᱜ ID, ᱚᱱᱟ ID ᱨᱮ ᱡᱚᱭᱮᱱᱚᱜ ᱢᱮ, ᱛᱟᱦᱞᱮᱢ ᱵᱟᱰᱟᱭ ᱧᱟᱢᱟ᱾ ᱵᱷᱟᱨᱚᱛ ᱢᱩᱨᱢᱩ, ᱡᱚᱦᱟᱨ ᱜᱮ᱾ ᱦᱮᱸ, ᱫᱟᱜ ᱫᱚ ᱫᱟᱜᱮᱜ ᱜᱮᱭᱟᱭ᱾ ᱵᱟᱝᱟ, ᱟᱹᱵᱤᱱ ᱚᱱᱛᱮ ᱫᱚ ᱢᱟᱱᱮ ᱜᱚᱱᱮᱥ ᱯᱩᱡᱟᱹ ᱠᱚ ᱦᱩᱭᱩᱜ ᱠᱟᱱᱟ ᱥᱮ ᱵᱟᱝ ᱜᱮ? ᱱᱚᱣᱟ ᱞᱤᱧ ᱞᱟᱹᱭᱮᱜᱼᱟ, ᱜᱷᱟᱥᱤᱱᱟᱛᱷ᱾ ᱢᱩᱨᱢᱩ ᱵᱚᱞᱛᱮ ᱠᱚᱨᱟ, ᱡᱟᱹᱥᱛᱤ ᱫᱚ ᱵᱟᱹᱧ ᱵᱟᱰᱟᱭ ᱜᱮᱭᱟ, ᱥᱩᱫᱷᱩ ᱤᱧᱟᱹᱜ ᱥᱤᱜᱽᱱᱮᱪᱟᱨ ᱴᱩᱠᱩ ᱜᱤᱧ ᱵᱟᱰᱟᱭ ᱜᱮᱭᱟ, ᱢᱟᱱᱮ ᱚᱞᱪᱤᱠᱤ ᱫᱚ᱾ ᱟᱥᱤᱥ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱹᱞᱤᱧ ᱫᱚ ᱡᱟᱹᱥᱛᱤ ᱫᱚ ᱵᱟᱹᱞᱤᱧ ᱚᱞ ᱟᱠᱟᱜᱼᱟ, ᱡᱟᱥᱴ MA ᱛᱚᱠ ᱞᱤᱧ ᱚᱞ ᱟᱠᱟᱜᱼᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱢᱩᱨᱢᱩ ᱵᱚᱞᱛᱟ ᱠᱚᱨᱟ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱦᱮᱸ ᱥᱮ᱾ ᱪᱚᱞᱚ, ᱚᱱᱟ ᱦᱚᱸ ᱱᱟᱯᱟᱭ ᱠᱟᱱ ᱜᱮᱭᱟ᱾ ᱪᱮᱫ ᱥᱟᱵᱡᱮᱠᱴ ᱱᱤᱭᱮ? ᱱᱚᱣᱟ ᱫᱚ ᱪᱮᱫ, ᱢᱟᱱᱮ ᱯᱟᱥ ᱛᱮᱢ ᱯᱟᱲᱦᱟᱜ ᱠᱟᱱᱟ ᱥᱮ ᱚᱱᱟᱨᱥ ᱱᱤᱭᱮᱢ ᱯᱟᱲᱦᱟᱜ ᱠᱟᱱᱟ ᱠᱚᱞᱮᱡᱽ ᱨᱮᱫᱚ? ᱚᱠᱟ ᱥᱟᱵᱡᱮᱠᱴ? ᱵᱟᱹᱧ ᱵᱩᱡᱷᱟᱹᱣ ᱞᱮᱜᱼᱟ, ᱢᱩᱨᱢᱩ ᱵᱚᱞᱛᱮ ᱪᱮᱫ ᱵᱤᱱ ᱞᱟᱹᱭ ᱠᱮᱜᱼᱟ? ᱟᱪᱪᱷᱟ, ᱟᱥᱟᱢ ᱠᱷᱚᱡ᱾ ᱪᱚᱞᱚ, ᱟᱹᱰᱤ ᱟᱹᱰᱤ ᱥᱟᱨᱦᱟᱣ᱾ ᱢᱩᱨᱢᱩ ᱵᱚᱞᱛᱮ ᱠᱚᱲᱟ, ᱡᱟᱦᱟᱸ ᱠᱟᱛᱷᱟ ᱵᱤᱱ ᱠᱩᱞᱤ ᱠᱤᱫᱤᱧᱟ, ᱚᱱᱟ ᱞᱟᱹᱜᱤᱫ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱡᱷᱚᱛᱚ ᱠᱤᱪᱷᱩ ᱰᱤᱴᱮᱞᱥ ᱢᱮᱱᱟᱜᱼᱟ ᱟᱹᱱᱤᱡ᱾ SKM ᱥᱟᱹᱜᱩᱱ ᱫᱟᱨᱟᱢ᱾ ᱟᱪᱪᱷᱟ, SKM ᱞᱟᱠᱷᱟᱛ ᱠᱷᱚᱱ ᱵᱤᱱ ᱞᱟᱹᱭᱮᱫᱼᱟ ᱵᱟᱝ? ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ? ᱪᱚᱞᱚ, ᱯᱚᱞᱤᱴᱤᱠᱮᱞ ᱥᱟᱭᱮᱱᱥ ᱯᱟᱥ ᱛᱮ ᱥᱮ ᱱᱚᱣᱟ ᱫᱚ ᱚᱱᱟᱨᱥ ᱛᱮ? ᱟᱪᱪᱷᱟ, ᱟᱪᱪᱷᱟ, ᱱᱚᱣᱟ ᱫᱚ ᱚᱱᱟᱨᱥ ᱛᱮᱵᱤᱱ ᱯᱟᱲᱦᱟᱜ ᱠᱟᱱᱟ ᱵᱟᱝ? ᱪᱚᱞᱚ, ᱱᱟᱯᱟᱭ ᱜᱮᱭᱟ᱾ ᱚᱱᱟ ᱥᱟᱵᱡᱮᱠᱴ ᱛᱮ, ᱚᱱᱟ ᱥᱟᱵᱡᱮᱠᱴ ᱮᱢ ᱠᱩᱥᱤᱭᱟᱫᱼᱟ? ᱵᱷᱟᱨᱚᱛ ᱢᱩᱨᱢᱩ, ᱨᱤᱯᱞᱟᱭ ᱤᱧ ᱮᱢ ᱟᱠᱟᱫ ᱜᱮᱭᱟ, ᱧᱮᱞ ᱢᱮ ᱱᱟᱜ, ᱦᱚᱭᱛᱳ ᱵᱟᱢ ᱟᱸᱡᱚᱢ ᱟᱠᱟᱫᱼᱟ᱾ ᱟᱪᱪᱷᱟ, ᱟᱥᱤᱥ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱦᱮᱸ ᱥᱮ? ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱠᱚᱞᱞᱟᱱᱤ ᱯᱮ ᱟᱸᱡᱚᱢ ᱟᱠᱟᱫᱼᱟ? ᱠᱚᱞᱞᱟᱱᱤ ᱠᱷᱚᱱ ᱫᱚᱞᱮ ᱥᱩᱨ ᱜᱮᱭᱟ᱾ ᱢᱮᱜᱽᱨᱟᱭ ᱢᱩᱨᱢᱩ, ᱡᱚᱦᱟᱨ ᱜᱮ᱾ ᱟᱪᱪᱷᱟ, ᱰᱤᱯᱷᱮᱱᱥ ᱨᱮ ᱵᱟᱝ? ᱪᱚᱞᱚ, ᱟᱹᱰᱤ ᱟᱹᱰᱤ ᱥᱟᱨᱦᱟᱣ᱾ ᱞᱟᱜᱟᱛ ᱨᱮ᱾ ᱟᱨ ᱚᱸᱰᱮ ᱫᱚ ᱛᱤᱱᱟᱹᱜ ᱫᱤᱱ ᱫᱷᱚᱨᱮ ᱯᱳᱥᱴᱤᱝ ᱢᱮᱱᱟᱜ ᱵᱤᱱᱟ, SKM? ᱟᱪᱪᱷᱟ, ᱦᱩᱜᱽᱞᱤ ᱡᱮᱞᱟ ᱠᱷᱚᱱᱮᱢ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱟᱸᱡᱚᱢ ᱟᱠᱟᱫ ᱟᱢ ᱛᱟᱦᱚᱞᱮ ᱵᱷᱟᱨᱚᱛ ᱢᱩᱨᱢᱩ? ᱪᱚᱞᱚ, ᱟᱸᱡᱚᱢ ᱠᱷᱟᱱ ᱢᱟ ᱱᱟᱯᱟᱭ ᱠᱟᱛᱷᱟ ᱠᱟᱱ ᱜᱮᱭᱟ᱾ ᱟᱪᱪᱷᱟ, ᱵᱷᱟᱨᱚᱛ ᱢᱩᱨᱢᱩ, ᱦᱤᱱᱫᱩ, ᱮᱠᱪᱩᱭᱮᱞᱤ ᱫᱮᱠᱷᱚ, ᱦᱤᱱᱫᱩ ᱥᱮ ᱠᱷᱨᱤᱥᱴᱟᱱ, ᱱᱤᱛᱚᱜ ᱡᱟᱦᱟᱸ ᱫᱷᱚᱨᱚᱢ ᱛᱮᱵᱚᱱ ᱪᱟᱞᱟᱜ ᱠᱟᱱᱟ, ᱱᱤᱛᱚᱜ ᱢᱟ ᱟᱵᱚ ᱢᱟ ᱥᱟᱱᱛᱟᱲ ᱠᱟᱱᱟ ᱵᱚᱱ, ᱥᱟᱱᱛᱟᱲ ᱨᱮᱱᱟᱜ ᱢᱟ ᱠᱳᱱᱳ ᱱᱤᱛ ᱦᱚᱸ ᱡᱟᱦᱟᱸ ᱟᱵᱚᱣᱟᱜ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ, ᱚᱱᱟ ᱢᱟ ᱱᱤᱛ ᱦᱚᱸ ᱵᱤᱞ ᱵᱟᱝ ᱯᱟᱥ ᱟᱠᱟᱱ ᱜᱮᱭᱟ, ᱦᱮᱸ ᱥᱮ? ᱛᱚ ᱱᱤᱛᱚᱜ ᱫᱚ ᱟᱵᱚ ᱫᱚ ᱦᱤᱱᱫᱩ ᱛᱮᱜᱮ ᱵᱚᱱ ᱪᱟᱞᱟᱜ ᱠᱟᱱᱟ, ᱯᱚᱨᱤᱥᱠᱟᱨ ᱠᱟᱛᱷᱟ ᱱᱤᱭᱟᱹ ᱫᱚ᱾ ᱟᱨ ᱦᱩᱭᱩᱜ ᱠᱟᱱᱟ, ᱤᱧ ᱫᱚ ᱡᱟᱦᱟᱸ ᱠᱟᱛᱷᱟ ᱱᱤᱭᱟᱹ ᱞᱟᱦᱟ ᱨᱮᱦᱚᱸ ᱢᱤᱫ ᱫᱤᱱ ᱢᱤᱫ ᱦᱚᱲ ᱠᱩᱞᱤ ᱞᱤᱫᱤᱧ ᱜᱮᱭᱟᱭ, ᱡᱮ ᱠᱷᱨᱤᱥᱴᱟᱱ ᱫᱚ ᱟᱞᱮ ᱫᱚ ᱵᱟᱝ ᱠᱟᱱᱟᱞᱮ, ᱟᱞᱮ ᱫᱚ ᱩᱲᱤᱥᱥᱟ ᱫᱤᱥᱚᱢ ᱦᱚᱲ ᱠᱟᱱᱟᱞᱮ᱾ ᱟᱨ ᱚᱸᱰᱮ ᱫᱚ ᱢᱮᱠᱥᱤᱢᱟᱢ ᱯᱤᱭᱳᱨ ᱥᱟᱱᱛᱟᱲ ᱜᱮᱠᱚ ᱛᱟᱦᱮᱱ ᱜᱮᱭᱟ, ᱡᱚᱛᱚᱴᱟ ᱤᱧ ᱦᱟᱲᱟᱢ ᱵᱟᱵᱟ ᱛᱟᱠᱚ ᱴᱷᱮᱱ ᱠᱷᱚᱱ ᱢᱟᱱᱮ ᱟᱠᱚᱣᱟᱜ ᱠᱟᱛᱷᱟ ᱠᱚᱧ ᱟᱸᱡᱚᱢ ᱟᱠᱟᱫᱼᱟ᱾ ᱛᱚ ᱟᱞᱮ ᱫᱚ ᱯᱨᱚᱯᱟᱨᱞᱤ ᱥᱟᱱᱛᱟᱲ ᱠᱟᱱᱟᱞᱮ, ᱠᱳᱱᱳ ᱠᱷᱨᱤᱥᱴᱟᱱ ᱫᱷᱚᱨᱢᱚ ᱠᱚᱫᱚ ᱟᱞᱮ ᱫᱚ ᱵᱟᱞᱮ ᱦᱟᱛᱟᱣ ᱟᱠᱟᱫᱼᱟ᱾ ᱮᱠᱫᱚᱢ᱾ ᱟᱥᱤᱥ, ᱦᱳᱭ᱾ ᱪᱚᱞᱚ, ᱪᱚᱞᱚ᱾ ᱪᱚᱞᱚ, ᱚᱸᱰᱮ ᱠᱷᱚᱱ ᱫᱚᱞᱮ ᱥᱩᱨᱩᱜ ᱜᱮᱭᱟ, ᱟᱥᱤᱥ᱾ ᱪᱮᱫ ᱥᱟᱵᱡᱮᱠᱴ ᱵᱷᱟᱜᱮ ᱛᱟᱦᱮᱸ ᱞᱮᱱᱟ? ᱟᱢ ᱱᱤᱭᱟᱹᱢ ᱦᱟᱛᱟᱣ ᱫᱟᱲᱮ ᱠᱮᱭᱟ, ᱡᱮᱴᱟ ᱦᱩᱭᱩᱜ ᱠᱟᱱᱟ, ᱡᱮᱦᱮᱛᱩ ᱟᱢᱟᱜ ᱥᱟᱭᱮᱱᱥ ᱨᱮ ᱱᱟᱢᱵᱟᱨ ᱛᱤᱱᱟᱹᱜ ᱛᱟᱦᱮᱸ ᱞᱮᱱ ᱛᱟᱢᱟ? ᱱᱟᱢᱵᱟᱨ ᱥᱟᱭᱮᱱᱥ ᱨᱮ? ᱥᱟᱭᱮᱱᱥ ᱨᱮᱱᱟᱜ ᱢᱟ ᱟᱞᱟᱫᱟ ᱠᱟᱱᱟ, ᱛᱚᱵᱮ ᱟᱢ ᱫᱚ ᱟᱨᱴᱥ ᱛᱮᱜᱮᱢ ᱯᱟᱲᱦᱟᱜ ᱠᱟᱱᱟ᱾ ᱟᱨ ᱟᱨᱴᱥ ᱛᱮ ᱠᱷᱟᱱ ᱫᱚ ᱱᱤᱭᱟᱹ ᱴᱩᱠᱩ ᱜᱤᱧ ᱞᱟᱹᱭᱟ, ᱡᱮᱴᱟ ᱦᱩᱭᱩᱜ ᱠᱟᱱᱟ ᱡᱤᱭᱳᱜᱨᱟᱯᱷᱤᱢ ᱦᱟᱛᱟᱣ ᱫᱟᱲᱮ ᱠᱮᱭᱟ᱾ ᱟᱨ ᱛᱟᱨᱯᱚᱨ ᱦᱩᱭᱩᱜ ᱠᱟᱱᱟ ᱡᱮᱴᱟ ᱵᱷᱳᱠᱮᱥᱚᱱᱟᱞ ᱮᱢ ᱦᱟᱛᱟᱣ ᱫᱟᱲᱮ ᱠᱮᱭᱟ, ᱚᱱᱟ ᱦᱚᱸ ᱢᱤᱫᱴᱮᱱ ᱱᱟᱯᱟᱭ ᱥᱟᱵᱡᱮᱠᱴ ᱠᱟᱱᱟ, ᱵᱷᱳᱠᱮᱥᱚᱱᱟᱞ, ᱦᱮᱸ ᱥᱮ? ᱢᱩᱨᱢᱩ ᱵᱚᱞᱛᱟ, ᱪᱮᱫ ᱮᱢ ᱞᱟᱹᱭ ᱠᱮᱜᱼᱟ? ᱱᱚᱣᱟ ᱫᱚ ᱵᱟᱹᱧ ᱵᱩᱡᱷᱟᱹᱣ ᱞᱮᱫ ᱛᱟᱢᱟ᱾ ᱦᱩᱜᱽᱞᱤ ᱡᱮᱞᱟ ᱠᱷᱚᱱᱮᱢ ᱞᱟᱹᱭᱮᱜᱼᱟ᱾ ᱫᱮᱠᱷᱚ, ᱵᱷᱟᱨᱚᱛ ᱢᱩᱨᱢᱩ, ᱡᱷᱚᱛᱚ ᱦᱚᱲᱟᱜ, ᱥᱩᱫᱷᱩ ᱱᱤᱭᱟᱹ ᱴᱩᱠᱩ ᱫᱚᱧ ᱞᱟᱹᱭᱟ ᱱᱟᱜ ᱡᱮ ᱟᱢ ᱡᱟᱦᱟᱸ ᱠᱟᱛᱷᱟᱢ ᱞᱟᱹᱭᱮᱜᱼᱟ ᱱᱟᱜ ᱡᱮ ᱛᱤᱱᱟᱹᱜ ᱜᱟᱱ, ᱟᱹᱰᱤ ᱜᱟᱱ ᱦᱚᱲ ᱜᱮ ᱢᱮᱱᱟᱜ ᱠᱚᱣᱟ ᱡᱮ ᱡᱷᱚᱛᱚ ᱦᱚᱲ ᱞᱟᱭᱤᱵᱷ ᱠᱚ ᱠᱚᱨᱟᱣ ᱜᱮᱭᱟ ᱠᱚ, ᱩᱱᱠᱩᱣᱟᱜ ᱦᱚᱸ ᱟᱹᱰᱤ ᱜᱟᱱ ᱠᱟᱹᱢᱤ ᱛᱟᱦᱮᱱ ᱜᱮᱛᱟ ᱠᱚᱣᱟ᱾ ᱡᱮ ᱮᱵᱷᱨᱤᱰᱮ ᱡᱮ ᱯᱨᱚᱛᱛᱮᱠ ᱫᱤᱱ ᱡᱮ ᱤᱧᱟᱹᱜ ᱞᱟᱭᱤᱵᱷ ᱨᱮᱠᱚ ᱦᱤᱡᱩᱜᱼᱟ, ᱚᱱᱠᱟᱱ ᱫᱚ ᱵᱟᱝ ᱠᱟᱱᱟ, ᱦᱮᱸ ᱥᱮ? ᱛᱚ ᱩᱱᱠᱩᱣᱟᱜ ᱦᱚᱸ ᱡᱚᱠᱷᱚᱱ ᱴᱟᱭᱤᱢ ᱦᱩᱭᱩᱜ ᱛᱟᱠᱚᱣᱟ, ᱩᱱᱠᱩᱣᱟᱜ ᱦᱚᱭᱛᱳ 5 ᱢᱤᱱᱤᱴ ᱵᱟ 10 ᱢᱤᱱᱤᱴ ᱮᱴᱮᱱᱰ ᱠᱟᱛᱮ ᱪᱟᱞᱟᱣᱮᱱᱟ ᱠᱚ᱾ ᱵᱟᱠᱚ ᱠᱚᱨᱟᱣᱟ, ᱚᱱᱟ ᱠᱟᱛᱷᱟ ᱫᱚ ᱵᱟᱝ ᱠᱟᱱᱟ᱾ ᱢᱩᱨᱢᱩ ᱵᱚᱞᱛᱮ ᱠᱚᱨᱟ, ᱡᱟᱦᱟᱸ ᱠᱟᱛᱷᱟᱢ ᱞᱟᱹᱭᱮᱜᱼᱟ ᱥᱮ, ᱚᱱᱟ ᱡᱟᱡᱽᱢᱮᱱᱴ ᱨᱤᱱᱤᱡ ᱫᱚ ᱤᱧ ᱫᱩᱧ ᱞᱟᱹᱭᱟ ᱡᱮ ᱟᱢ ᱫᱚ ᱚᱠᱚᱭ ᱦᱚᱸ ᱵᱟᱢ ᱠᱟᱱᱟ, ᱦᱮᱸ ᱥᱮ? ᱢᱤᱫᱴᱟᱝ ᱦᱚᱲ ᱡᱟᱡᱮᱭᱟᱢ ᱛᱚᱠᱷᱚᱱ ᱜᱮ ᱡᱷᱚᱛᱚ ᱠᱤᱪᱷᱩ, ᱟᱡ ᱡᱚᱠᱷᱚᱱ ᱟᱡᱟᱜ ᱞᱟᱭᱤᱵᱷ ᱨᱮᱢ ᱦᱤᱡᱩᱜᱼᱟ ᱥᱮ ᱵᱞᱚᱜ ᱵᱷᱤᱰᱤᱭᱳ ᱨᱮᱢ ᱦᱤᱡᱩᱜᱼᱟ, ᱛᱚᱠᱷᱚᱱ ᱜᱮ ᱩᱱᱤ ᱡᱟᱡᱮ ᱢᱮ, ᱚᱱᱟ ᱢᱟᱲᱟᱝ ᱨᱮᱫᱚ ᱟᱞᱚᱢ ᱞᱟᱹᱭᱟᱭᱟ ᱥᱮ ᱟᱞᱚᱢ ᱢᱮᱛᱟᱭᱟ᱾ ᱵᱟᱝᱜᱮ ᱵᱷᱟᱨᱚᱛ ᱢᱩᱨᱢᱩ, ᱱᱤᱛ ᱫᱚ ᱡᱚᱵ ᱠᱚᱫᱚ ᱵᱟᱹᱧ ᱧᱟᱢ ᱟᱠᱟᱫᱼᱟ᱾ ᱟᱨ ᱡᱚᱵ ᱪᱮᱫ ᱞᱮᱠᱟᱛᱮ ᱧᱟᱢ ᱦᱩᱭᱩᱜᱼᱟ, ᱚᱱᱟᱜᱮ ᱪᱮᱥᱴᱟ ᱨᱮ ᱢᱤᱱᱟᱹᱧᱟ, ᱦᱮᱸ ᱥᱮ᱾ ᱟᱨ ᱢᱟᱥᱴᱟᱨ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱢ ᱫᱚ ᱯᱟᱞᱮ, ᱞᱟᱞ ᱥᱚᱨᱮᱱ, ᱳᱠᱮ, ᱢᱤᱱᱥ, ᱟᱪᱪᱷᱟ, ᱢᱤᱱᱥ, ᱟᱪᱪᱷᱟ᱾ ᱞᱟᱞ ᱥᱚᱨᱮᱱ, ᱢᱤᱱᱥ ᱵᱚᱞᱛᱮ ᱵᱟᱹᱧ ᱵᱩᱡᱷᱟᱹᱣ ᱞᱮᱜᱼᱟ ᱡᱮ ᱚᱠᱟ ᱨᱮᱱᱟᱜ ᱢᱤᱱᱥ, ᱢᱟᱱᱮ ᱵᱩᱡᱷᱟᱹᱣ ᱦᱩᱭᱩᱜᱼᱟ, ᱠᱟᱹᱴᱤᱡ ᱞᱟᱹᱭ ᱢᱮ᱾ ᱡᱟᱦᱟᱸᱭ ᱢᱩᱨᱢᱩ ᱵᱚᱞᱛᱮ ᱠᱚᱨᱟᱭ ᱠᱚᱢᱮᱱᱴ ᱞᱮᱜᱼᱟᱭ, ᱚᱱᱟ ᱨᱮᱱᱟᱜ? ᱟᱨ ᱱᱚᱰᱮ ᱟᱨ ᱢᱤᱫ ᱦᱚᱲ ᱡᱮᱴᱟ ᱞᱟᱹᱭᱮᱜ ᱟᱭ ᱱᱟᱜ, ᱡᱮ ᱤᱧᱟᱹᱜ ᱞᱟᱭᱤᱵᱷ ᱨᱮ ᱪᱮᱫᱟᱜ, ᱢᱟᱱᱮ ᱠᱩᱲᱤ ᱦᱚᱲᱟᱜ ᱠᱚᱢᱮᱱᱴ ᱪᱮᱫᱟᱜ ᱵᱟᱝ ᱦᱤᱡᱩᱜ ᱠᱟᱱᱟ, ᱡᱮᱴᱟ ᱦᱩᱭᱩᱜ ᱠᱟᱱᱟ ᱵᱷᱟᱨᱚᱛ ᱢᱩᱨᱢᱩᱭ ᱞᱟᱹᱭᱮᱜ ᱟᱭ ᱟᱨᱠᱤ᱾ ᱫᱟᱠᱟ ᱵᱟᱢ ᱡᱚᱢ ᱠᱷᱟᱱ ᱵᱟᱹᱴᱤ ᱨᱮ ᱪᱟ ᱢᱮᱱᱟᱜᱼᱟ, ᱵᱟᱵᱟ ᱞᱟᱹᱜᱤᱫ ᱤᱧ ᱢᱮᱛᱟᱜᱼᱟ᱾ ᱴᱷᱤᱠ ᱜᱮᱭᱟ᱾ ᱟᱪᱪᱷᱟ, ᱚᱱᱟ ᱨᱮᱭᱟᱜ ᱜᱮ ᱵᱟᱝ, ᱞᱟᱞ ᱥᱚᱨᱮᱱ ᱚᱱᱟ ᱫᱚ ᱞᱟᱹᱭᱮᱜᱼᱟ ᱡᱮ ᱤᱧ ᱡᱮᱴᱟ ᱟᱡ ᱮ ᱠᱩᱞᱤ, ᱢᱟᱱᱮ ᱤᱧᱮ ᱠᱩᱞᱤ, ᱢᱟᱱᱮ ᱤᱧᱮ ᱢᱮᱛᱟᱹᱧ ᱠᱟᱱᱟ ᱡᱮ ᱤᱧ ᱫᱚ ᱥᱟᱱᱛᱟᱲ ᱫᱚ ᱵᱟᱝ ᱠᱟᱹᱱᱟᱹᱧ, ᱱᱤᱭᱟᱹ ᱠᱟᱛᱷᱟ ᱜᱮ ᱟᱡ ᱮ ᱞᱟᱹᱭ ᱠᱮᱜᱼᱟᱭ᱾ ᱛᱚ ᱤᱧ ᱚᱱᱟ ᱠᱟᱛᱷᱟ ᱜᱤᱧ ᱢᱮᱛᱟᱭ ᱠᱟᱱᱟ ᱡᱮ ᱟᱢ ᱫᱚ ᱚᱠᱚᱭ ᱠᱟᱱᱟᱢ ᱡᱮ ᱥᱟᱱᱛᱟᱲ ᱤᱧ ᱠᱟᱹᱱᱟᱹᱧ ᱥᱮ ᱵᱟᱝ ᱠᱟᱹᱱᱟᱹᱧ, ᱡᱮ ᱟᱢ ᱫᱚ ᱡᱟᱡᱽᱢᱮᱱᱴ ᱨᱤᱱᱤᱡ ᱫᱚ ᱚᱠᱚᱭ ᱠᱟᱱᱟᱢ? ᱢᱤᱫᱴᱟᱝ ᱦᱚᱲ ᱢᱤᱫᱴᱟᱝ ᱵᱟᱨᱮᱛᱮ ᱛᱚᱠᱷᱚᱱ ᱜᱮᱢ ᱞᱟᱹᱭᱟ ᱡᱚᱠᱷᱚᱱ ᱯᱷᱩᱞ ᱰᱤᱴᱮᱞᱥ ᱥᱮ ᱯᱷᱩᱞ ᱡᱟᱦᱟᱱᱟᱜ ᱠᱤᱪᱷᱩ ᱡᱟᱱᱠᱟᱨᱤ ᱵᱟᱢ ᱵᱟᱲᱟᱭᱟ, ᱚᱱᱟ ᱞᱟᱦᱟ ᱨᱮᱫᱚ ᱚᱱᱠᱟᱱ ᱠᱟᱛᱷᱟ ᱫᱚ ᱟᱞᱚᱢ ᱞᱟᱹᱭᱟ ᱡᱮ ᱤᱧ ᱥᱟᱱᱛᱟᱲ ᱠᱟᱹᱱᱟᱹᱧ ᱥᱮ ᱵᱟᱝ ᱠᱟᱹᱱᱟᱹᱧ᱾ ᱟᱢ ᱚᱠᱚᱭ ᱠᱟᱱᱟᱢ ᱥᱟᱱᱛᱟᱲ ᱤᱧ ᱠᱟᱹᱱᱟᱹᱧ ᱥᱮ ᱵᱟᱝ ᱠᱟᱹᱱᱟᱹᱧ ᱞᱟᱹᱭ ᱨᱤᱱᱤᱡ? ᱟᱹᱰᱤ ᱟᱹᱰᱤ ᱥᱟᱨᱦᱟᱣ᱾ ᱪᱮᱫ ᱠᱟᱱᱟ ᱚᱱᱟ, ᱵᱤᱢᱟ ᱫᱟ, ᱚᱱᱟ ᱫᱚ ᱪᱮᱫ ᱠᱟᱱᱟ? ᱤᱧ ᱦᱚᱸ ᱵᱟᱹᱧ ᱵᱩᱡᱷᱟᱹᱣ ᱞᱮᱜᱼᱟ᱾ Thank U ᱟᱨ ᱢᱟᱥᱴᱟᱨ, ᱵᱟᱹᱧ ᱵᱟᱲᱟᱭᱟ ᱱᱟᱜ ᱛᱤᱱᱟᱹᱜ ᱟᱸᱴ, ᱡᱚᱛᱚ ᱦᱚᱲ ᱫᱚ ᱵᱟᱠᱚ ᱠᱩᱥᱤᱭᱟᱜ ᱜᱮᱭᱟ ᱯᱟᱞᱮᱫ ᱪᱚᱝ᱾ ᱥᱩᱱᱤᱞ, ᱥᱟᱹᱜᱩᱱ ᱫᱟᱨᱟᱢ᱾ ᱵᱷᱟᱨᱚᱛ ᱢᱩᱨᱢᱩ, ᱫᱮᱠᱷᱚ, ᱱᱚᱣᱟ ᱠᱟᱛᱷᱟ ᱦᱚᱸ ᱞᱟᱹᱭ ᱫᱚ ᱵᱟᱝ ᱴᱷᱤᱠᱟ ᱡᱮ ᱡᱚᱵ ᱧᱟᱢ ᱞᱮᱱᱠᱷᱟᱱ ᱛᱟ ᱵᱚᱞᱮ ᱪᱮᱫ ᱢᱤᱫᱴᱟᱝ ᱦᱚᱲᱟᱜ ᱞᱟᱭᱤᱯᱷ ᱡᱮ ᱥᱟᱢᱟᱝ ᱥᱮᱱ ᱪᱟᱞᱟᱣ ᱞᱮᱱᱠᱷᱟᱱ ᱱᱚᱣᱟ ᱫᱚ ᱪᱮᱫ ᱠᱷᱟᱨᱟᱯ ᱠᱟᱹᱢᱤ ᱠᱟᱱᱟ? ᱵᱟᱹᱲᱤᱡ ᱠᱟᱹᱢᱤ ᱠᱟᱱᱟ ᱱᱚᱣᱟ ᱫᱚ? ᱡᱮ ᱤᱱᱟᱹ ᱢᱮᱱᱛᱮ ᱱᱤᱭᱟᱹ ᱠᱟᱛᱷᱟ ᱫᱚ ᱵᱟᱝ ᱠᱟᱱᱟ ᱥᱮ ᱡᱮ ᱤᱧ ᱞᱟᱭᱤᱯᱷ ᱨᱮ ᱵᱟᱹᱧ ᱦᱤᱡᱩᱜᱼᱟ ᱥᱮ ᱮᱠᱫᱚᱢ ᱜᱮ ᱤᱧᱟᱹᱜ ᱱᱚᱣᱟ ᱤᱭᱩᱴᱤᱭᱩᱵ ᱪᱮᱱᱮᱞ ᱠᱷᱚᱱ ᱡᱮ ᱮᱠᱫᱚᱢ ᱜᱮ ᱞᱩᱯᱛᱚᱜ ᱟᱹᱧ, ᱚᱱᱠᱟᱱ ᱠᱟᱛᱷᱟ ᱫᱚ ᱵᱟᱝ ᱠᱟᱱᱟ ᱥᱮ᱾ ᱪᱮᱫᱟᱜ ᱤᱧ ᱦᱤᱲᱤᱧ ᱪᱟᱵᱟ ᱯᱮᱭᱟ? ᱞᱟᱭᱤᱯᱷ ᱨᱤᱧ ᱦᱤᱡᱩᱜᱼᱟ, ᱥᱚᱢᱚᱭ ᱡᱩᱫᱤ, ᱚᱵᱚᱥᱥᱳᱭ ᱡᱷᱚᱛᱚ ᱦᱚᱲ ᱜᱮ ᱥᱚᱢᱚᱭ ᱥᱟᱞᱟᱜ ᱢᱤᱫᱴᱟᱝ ᱛᱟᱦᱮᱱᱟ ᱴᱟᱭᱤᱢ᱾ ᱴᱟᱭᱤᱢ ᱡᱩᱫᱤᱧ ᱧᱟᱢᱟ, ᱚᱵᱚᱥᱥᱳᱭ ᱞᱟᱭᱤᱯᱷ ᱨᱤᱧ ᱦᱤᱡᱩᱜᱼᱟ᱾ ᱴᱟᱭᱤᱢ ᱡᱩᱫᱤ ᱵᱟᱹᱧ ᱧᱟᱢᱟ, ᱛᱟᱦᱚᱞᱮ ᱪᱤᱠᱟᱹᱛᱤᱧ ᱦᱤᱡᱩᱜᱼᱟ ᱞᱟᱭᱤᱯᱷ ᱨᱮ? ᱛᱮᱦᱮᱧ ᱟᱯᱮ ᱠᱚ ᱥᱟᱞᱟᱜ ᱤᱧ ᱨᱚᱯᱚᱲ ᱠᱟᱱᱟ, ᱱᱮᱠᱥᱴ ᱴᱟᱭᱤᱢ ᱡᱩᱫᱤ ᱤᱧ ᱡᱩᱫᱤᱧ ᱡᱟᱶᱟᱭᱚᱜᱼᱟ ᱥᱮ ᱵᱟᱯᱞᱟ ᱦᱩᱭᱩᱜ ᱛᱤᱧᱟ, ᱛᱚ ᱤᱧ ᱠᱤ ᱞᱟᱭᱤᱯᱷ ᱨᱮ ᱯᱨᱚᱛᱛᱮᱠ ᱫᱤᱱ ᱠᱤᱧ ᱦᱮᱡ ᱫᱟᱲᱮᱭᱟᱜᱼᱟ? ᱵᱟᱹᱧ ᱦᱮᱡ ᱫᱟᱲᱮᱭᱟᱜᱼᱟ᱾ ᱛᱚ ᱚᱱᱟ ᱦᱚᱸ ᱢᱤᱫᱴᱟᱝ ᱵᱮᱵᱚᱥᱛᱷᱟ ᱠᱟᱛᱮ ᱫᱚᱧ ᱫᱚᱦᱚ ᱠᱟᱜ ᱜᱮᱭᱟ ᱱᱟᱜ, ᱡᱟᱛᱮ ᱞᱟᱭᱤᱯᱷ ᱨᱮ ᱦᱮᱡ ᱨᱮᱱᱟᱜ᱾ ᱟᱨ ᱥᱩᱱᱤᱞ, ᱪᱮᱫ ᱦᱚᱸ ᱜᱮ ᱵᱟᱹᱧ ᱪᱤᱠᱟᱹᱭᱮᱫᱼᱟ᱾ ᱟᱪᱪᱷᱟ ᱥᱩᱱᱤᱞ, ᱦᱤᱱᱫᱤ ᱫᱚᱧ ᱵᱩᱡᱷᱟᱹᱣ ᱜᱮᱭᱟ, ᱵᱟᱴ ᱞᱟᱹᱭᱛᱮ ᱯᱨᱚᱵᱞᱮᱢ ᱦᱩᱭᱩᱜ ᱜᱮ ᱛᱤᱧᱟ᱾ ᱦᱳᱭ ᱞᱟᱞ ᱥᱚᱨᱮᱱ, ᱟᱫᱚ ᱪᱮᱫ ᱮᱢ ᱢᱮᱛᱟᱭᱟ ᱩᱱᱤ ᱫᱚ? ᱥᱩᱱᱤᱞ, ᱢᱟᱱᱮ ᱞᱟᱹᱭ ᱫᱚ ᱠᱳᱱᱳ ᱯᱨᱚᱵᱞᱮᱢ ᱦᱩᱭᱩᱜ ᱜᱮ ᱛᱤᱧᱟ, ᱵᱩᱡᱷᱟᱹᱣ ᱜᱤᱭᱟᱹᱧ ᱟᱢᱟᱜ ᱠᱟᱛᱷᱟ ᱡᱮ ᱟᱢ ᱪᱮᱫ ᱮᱢ ᱞᱟᱹᱭᱮᱜᱼᱟ ᱢᱮᱱᱛᱮ, ᱦᱮᱸ ᱥᱮ? ᱵᱮᱠᱟᱨ ᱠᱚᱲᱟ, ᱡᱚᱦᱟᱨ ᱜᱮ᱾ ᱤᱧ ᱫᱚ ᱱᱟᱯᱟᱭ ᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱹᱰᱤ ᱟᱹᱰᱤ ᱥᱟᱨᱦᱟᱣ᱾ ᱟᱨ ᱢᱟᱥᱴᱟᱨ, ᱛᱚᱵᱮᱧ ᱞᱟᱹᱭᱟ, ᱥᱟᱯᱳᱨᱴ ᱨᱮ ᱛᱟᱦᱮᱱ ᱛᱟᱵᱚ ᱯᱮ᱾ ᱢᱟᱱᱮ, ᱩᱱᱟᱹᱜ ᱡᱮ ᱡᱩᱫᱤ ᱵᱷᱚᱭᱮᱥ ᱡᱩᱫᱤ ᱠᱩᱥᱤᱭᱟᱜ ᱠᱟᱱᱟ ᱯᱮ, ᱱᱤᱭᱟᱹ ᱴᱩᱠᱩ ᱜᱤᱧ ᱞᱟᱹᱭᱟ ᱡᱮ ᱥᱟᱯᱳᱨᱴ ᱨᱮ ᱛᱟᱦᱮᱱ ᱛᱟᱵᱚ ᱯᱮ᱾ ᱳᱠᱮ, ᱥᱩᱢᱚᱱ ᱦᱮᱢᱵᱨᱚᱢ᱾ ᱪᱮᱫᱟᱜ, ᱥᱮᱠᱷᱚᱨ ᱢᱟᱱᱰᱤ, ᱱᱤᱭᱟᱹ ᱫᱚ ᱪᱮᱫᱟᱜ ᱯᱩᱭᱞᱩ ᱨᱮ ᱦᱤᱡᱩᱜ ᱠᱟᱱ ᱛᱟᱯᱮᱭᱟ ᱡᱮ ᱤᱧ ᱡᱚᱵ ᱤᱧ ᱧᱟᱢ ᱞᱮᱱᱠᱷᱟᱱ ᱥᱮ ᱪᱮᱫ? ᱛᱟᱨ ᱢᱟᱱᱮ ᱱᱤᱭᱟᱹ ᱵᱟᱯᱮ ᱠᱷᱚᱡᱽ ᱠᱟᱱᱟ ᱥᱮ ᱪᱮᱫ ᱡᱮ ᱤᱧ ᱡᱟᱦᱟᱱᱟᱜ ᱢᱤᱫᱴᱟᱝ ᱡᱚᱵ ᱤᱧ ᱧᱟᱢ ᱢᱟ, ᱱᱤᱭᱟᱹ ᱵᱟᱯᱮ ᱠᱷᱚᱡᱽ ᱠᱟᱱᱟ? ᱵᱟᱝ ᱜᱮ, ᱱᱟᱨᱟᱭᱚᱱ ᱥᱚᱨᱮᱱ, ᱡᱚᱢ ᱠᱚᱫᱚ ᱵᱟᱝ ᱦᱩᱭ ᱠᱟᱱᱟ ᱱᱤᱛ ᱦᱚᱸ᱾ ᱟᱪᱪᱷᱟ, ᱵᱟᱡᱮᱱᱫᱨᱚ ᱵᱨᱳ, ᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱥᱩᱠᱫᱮᱵ, ᱤᱧ ᱫᱚ ᱪᱮᱫ ᱦᱚᱸ ᱵᱟᱹᱧ ᱠᱟᱹᱢᱤ ᱜᱮᱭᱟ, ᱵᱮᱠᱟᱨ ᱜᱤᱭᱟᱹᱧ, ᱵᱮᱠᱟᱨ ᱠᱷᱟᱛᱟ ᱨᱮ ᱱᱤᱛᱚᱜ ᱫᱚ ᱢᱤᱱᱟᱹᱧᱟ᱾ ᱱᱤᱛᱚᱜ ᱫᱚ ᱤᱧ ᱫᱚ ᱵᱮᱠᱟᱨ ᱠᱷᱟᱛᱟ ᱨᱮ ᱢᱤᱱᱟᱹᱧᱟ᱾ ᱧᱟᱢᱟᱹᱧ ᱥᱮ ᱠᱟᱹᱢᱤ ᱠᱚᱦᱚᱸ ᱵᱟᱝ, ᱚᱱᱟ ᱫᱚ ᱵᱟᱝ ᱞᱟᱹᱭᱚᱜ ᱠᱟᱱᱟ᱾ SKM, ᱪᱮᱫ ᱦᱚᱸ ᱵᱟᱝ ᱜᱮ, ᱪᱮᱫ ᱦᱚᱸ ᱵᱟᱹᱞᱤᱧ ᱪᱤᱠᱟᱹᱭ ᱜᱮᱭᱟ᱾ ᱱᱤᱛᱚᱜ ᱫᱚ ᱤᱭᱩᱴᱤᱭᱩᱵ ᱥᱟᱞᱟᱜ ᱥᱚᱝᱡᱩᱠᱛᱚ ᱢᱮᱱᱟᱜ ᱞᱤᱧᱟ ᱟᱨ ᱡᱚᱵ ᱵᱟᱠᱷᱨᱟ ᱠᱷᱟᱹᱛᱤᱨ ᱯᱟᱲᱦᱟᱣ ᱠᱚ ᱦᱩᱭᱩᱜ ᱠᱟᱱᱟ, ᱱᱤᱭᱟᱹ ᱜᱮ᱾ ᱦᱳᱭ, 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 ᱥᱴᱟᱰᱤ ᱫᱚ, ᱦᱳᱭ, ᱥᱴᱟᱰᱤ ᱫᱚ ᱵᱚᱞᱛᱮ ᱪᱮᱫ, ᱥᱩᱫᱷᱩ ᱱᱤᱛᱚᱜ ᱫᱚ ᱡᱚᱵ ᱵᱟᱠᱷᱨᱟ ᱠᱷᱟᱹᱛᱤᱨ ᱜᱮ ᱥᱴᱟᱰᱤ ᱦᱩᱭᱩᱜ ᱠᱟᱱᱟ᱾ ᱟᱨ ᱡᱮᱴᱩᱠᱩ ᱥᱴᱟᱰᱤ ᱨᱮᱱᱟᱜ ᱠᱟᱛᱷᱟ, ᱚᱱᱟ ᱢᱟᱞᱤᱧ ᱥᱴᱟᱰᱤ ᱠᱟᱜᱼᱟ, ᱟᱨ ᱛᱤᱱᱟᱹᱜ ᱞᱤᱧ ᱥᱴᱟᱰᱤᱭᱟ, ᱪᱤᱱᱛᱟᱹᱭᱮᱫᱼᱟ ᱞᱤᱧ᱾ ᱱᱤᱛᱚᱜ ᱟᱨᱚ ᱥᱴᱟᱰᱤ ᱠᱚ ᱮᱦᱚᱵᱟᱞᱤᱧ, ᱯᱷᱟᱞᱛᱩ ᱚᱲᱟᱜ ᱨᱮ ᱫᱩᱲᱩᱵ ᱠᱟᱛᱮ ᱪᱮᱫ ᱮᱢ ᱪᱤᱠᱟᱹᱭᱟ? ᱚᱵᱚᱥᱥᱳᱭ, ᱚᱱᱟ ᱜᱮᱛᱚ᱾ ᱦᱳᱭ, ᱦᱳᱭ, ᱯᱨᱤᱯᱟᱨᱮᱥᱚᱱ ᱤᱧ ᱦᱟᱛᱟᱣᱮᱫ ᱜᱮᱭᱟ᱾ ᱦᱳᱭ, ᱥᱩᱠᱫᱮᱵ᱾ ᱫᱮᱠᱷᱚ, ᱠᱚᱞᱮᱡᱽ ᱫᱚ ᱱᱤᱛᱚᱜ ᱫᱚᱞᱤᱧ ᱠᱚᱢᱯᱞᱤᱴ ᱟᱠᱟᱫᱼᱟ, SKM college ᱠᱚᱫᱚᱞᱤᱧ ᱠᱚᱢᱯᱞᱤᱴ ᱟᱠᱟᱫᱼᱟ᱾ ᱱᱤᱛᱚᱜ ᱫᱚ ᱟᱫᱚ ᱵᱟᱹᱞᱤᱧ ᱯᱟᱲᱦᱟᱜ ᱠᱟᱱᱟ, ᱠᱚᱞᱮᱡᱽ ᱠᱚᱫᱚ ᱫᱚᱞᱤᱧ ᱠᱚᱢᱯᱞᱤᱴ ᱟᱠᱟᱫᱼᱟ᱾ ᱜᱳᱯᱟᱞ ᱞᱟᱭᱤᱯᱷᱥᱴᱟᱭᱤᱞ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱ? ᱨᱳᱥᱟ, ᱥᱟᱹᱜᱩᱱ ᱫᱟᱨᱟᱢ᱾ ᱚᱱᱟᱜᱤᱧ ᱠᱚᱨᱟᱣᱮᱜᱼᱟ, ᱞᱟᱞ ᱥᱚᱨᱮᱱ, ᱚᱱᱟᱜᱤᱧ ᱠᱚᱨᱟᱣ ᱦᱩᱭᱩᱜ ᱠᱟᱱᱟ, ᱚᱱᱟ ᱠᱚᱜᱤᱧ ᱠᱚᱨᱟᱣᱮᱜᱼᱟ᱾ ᱢᱟᱱᱩᱥ ᱢᱤᱫᱴᱟᱝ ᱪᱤᱱᱛᱟᱹ ᱵᱷᱟᱵᱽᱱᱟᱭᱟ ᱠᱚ ᱡᱮ ᱯᱚᱡᱤᱴᱤᱵᱷ ᱢᱤᱫᱴᱟᱝ ᱠᱟᱛᱷᱟ ᱵᱟ ᱪᱤᱱᱛᱟᱹ ᱫᱷᱟᱨᱟ, ᱱᱤᱝᱠᱟᱹ ᱠᱚ ᱪᱤᱱᱛᱟᱹ ᱜᱮᱭᱟ ᱠᱚ᱾ ᱠᱤᱪᱷᱩ ᱠᱤᱪᱷᱩ ᱦᱚᱲ ᱠᱤᱱᱛᱩ ᱚᱱᱟ ᱪᱤᱱᱛᱟᱹ ᱵᱷᱟᱵᱽᱱᱟ ᱵᱟᱝ ᱛᱟᱦᱮᱱ ᱜᱮᱛᱟ ᱠᱚᱣᱟ᱾ ᱱᱚᱜᱼᱚᱭ ᱛᱚ WBCS ᱨᱮᱱᱟᱜ ᱦᱩᱭᱩᱜ ᱠᱟᱱᱟ, ᱛᱟᱨᱯᱚᱨᱮ SSC ᱨᱮᱱᱟᱜ ᱦᱩᱭᱩᱜ ᱠᱟᱱᱟ᱾ ᱵᱷᱟᱨᱚᱛ ᱢᱩᱨᱢᱩ, ᱥᱚᱢᱚᱭ ᱟᱨ ᱚᱠᱛᱚ ᱜᱮ, ᱩᱱᱟᱹᱜ ᱫᱚ ᱥᱚᱢᱚᱭ ᱵᱟᱹᱪᱩᱜ ᱟᱠᱟᱫ ᱛᱟᱹᱞᱤᱧᱟ, ᱦᱮᱸ ᱥᱮ᱾ ᱥᱚᱢᱚᱭ ᱡᱚᱠᱷᱚᱱ ᱦᱩᱭᱩᱜᱼᱟ, ᱴᱷᱤᱠ ᱪᱟᱞᱟᱣ ᱦᱩᱭᱩᱜᱼᱟ ᱱᱟᱜ᱾ ᱠᱤᱪᱷᱩ ᱮᱠᱡᱟᱢ ᱢᱟ ᱪᱟᱵᱟ ᱦᱩᱭ ᱠᱟᱱᱟ, ᱱᱤᱛᱚᱜ ᱱᱟᱜ ᱥᱟᱢᱱᱮ ᱨᱮ ᱢᱮᱱᱟᱜᱼᱟ ᱟᱹᱱᱤᱡ PSC ᱨᱮᱱᱟᱜ, PSC ᱨᱮᱱᱟᱜ ᱠᱚ ᱢᱮᱱᱟᱜᱼᱟ ᱟᱹᱱᱤᱡ, ᱢᱟᱱᱮ ᱥᱴᱮᱴ ᱨᱮᱱᱟᱜ ᱠᱚ ᱠᱤᱪᱷᱩ ᱢᱮᱱᱟᱜᱼᱟ ᱟᱹᱱᱤᱡ, ᱦᱮᱸ ᱥᱮ᱾ ᱥᱩᱠᱫᱮᱵ, ᱨᱚᱥᱟ, ᱪᱮᱫ ᱦᱚᱸ ᱵᱟᱹᱧ ᱪᱤᱠᱟᱹᱭᱮᱫᱼᱟ᱾ ᱥᱚᱨᱮᱱ ᱥᱤᱝ, ᱡᱚᱦᱟᱨ ᱜᱮ᱾ ᱦᱳᱭ, ᱦᱳᱭ, ᱦᱳᱭ᱾ ᱦᱳᱭ, ᱮᱢ ᱟᱠᱟᱫ ᱟᱹᱧ᱾ ᱮᱢ ᱟᱠᱟᱫ ᱟᱹᱧ᱾ ᱟᱨ ᱢᱤᱫᱴᱟᱝ ᱮᱠᱡᱟᱢ ᱢᱮᱱᱟᱜᱼᱟ ᱟᱹᱱᱤᱡ ᱱᱟᱜ᱾ ᱚᱱᱟ ᱫᱚ ᱵᱟᱹᱧ ᱮᱢ ᱟᱠᱟᱫᱼᱟ᱾ CHSL ᱫᱚᱧ ᱮᱢ ᱟᱠᱟᱫᱼᱟ, CGL ᱫᱚ ᱵᱟᱹᱧ ᱮᱢ ᱟᱠᱟᱫᱼᱟ, CHSL ᱤᱧ ᱮᱢ ᱟᱠᱟᱫᱼᱟ, WBCS ᱤᱧ ᱮᱢ ᱟᱠᱟᱫᱼᱟ᱾ ᱚᱱᱟ ᱨᱮᱱᱟᱜ ᱮᱠᱡᱟᱢ ᱢᱮᱱᱟᱜᱼᱟ ᱟᱹᱱᱤᱡ᱾ ᱚᱱᱟ ᱨᱮᱱᱟᱜ ᱮᱠᱡᱟᱢ ᱢᱮᱱᱟᱜ ᱜᱮᱭᱟ, ᱱᱤᱭᱟᱹ ᱢᱟᱥ ᱜᱮ ᱱᱟᱜ ᱢᱮᱱᱟᱜᱼᱟ ᱟᱹᱱᱤᱡ ᱚᱱᱟ ᱦᱚᱸ᱾ ᱵᱟᱝ ᱜᱮ, ᱡᱚᱢ ᱠᱚᱫᱚ ᱵᱟᱝ ᱦᱩᱭ ᱠᱟᱱᱟ᱾ ᱦᱳᱭ, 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 ᱮᱠᱫᱚᱢ, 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 ᱞᱟᱞ ᱥᱚᱨᱮᱱ, ᱮᱠᱫᱚᱢ᱾ ᱦᱳᱭ, ᱥᱤᱵᱤᱞ ᱥᱟᱨᱵᱷᱤᱥ ᱜᱮ ᱠᱟᱱᱟ᱾ ᱮᱠᱫᱚᱢ᱾ ᱥᱩᱠᱫᱮᱵ, ᱮᱠᱫᱚᱢ᱾ ᱚᱵᱚᱥᱥᱳᱭ᱾ ᱫᱮᱠᱷᱚ, ᱡᱷᱚᱛᱚ ᱠᱤᱪᱷᱩ ᱜᱮ ᱴᱟᱭᱤᱢ ᱥᱟᱞᱟᱜ ᱪᱟᱞᱟᱣ ᱦᱩᱭᱩᱜᱼᱟ, ᱦᱮᱸ ᱥᱮ? ᱯᱨᱚᱛᱷᱚᱢ ᱱᱤᱡᱮᱨᱟᱜ ᱠᱮᱨᱤᱭᱟᱨ ᱵᱚᱱ ᱧᱮᱞᱟ, ᱡᱮ ᱟᱵᱚ ᱪᱮᱫ ᱞᱮᱠᱟᱛᱮ ᱞᱟᱦᱟ ᱥᱮᱱ ᱵᱚᱱ ᱪᱟᱞᱟᱜᱼᱟ, ᱚᱱᱟ ᱜᱮᱵᱚᱱ ᱪᱮᱥᱴᱟᱭᱟᱵᱚᱱ, ᱡᱷᱚᱛᱚ ᱦᱚᱲ ᱢᱚᱫᱽᱫᱷᱮ ᱨᱮᱜᱮ ᱵᱚᱱ ᱪᱮᱥᱴᱟᱭᱟ ᱚᱱᱟ ᱫᱚ᱾ ᱡᱟᱦᱟᱱᱟᱜ ᱵᱟ ᱡᱟᱦᱟᱱᱟᱜ, ᱡᱮ ᱞᱟᱭᱤᱯᱷ ᱨᱮᱢᱟ ᱪᱟᱞᱟᱣ ᱜᱮ ᱦᱩᱭᱩᱜᱼᱟ, ᱱᱚᱝᱠᱟ ᱛᱮ ᱵᱟᱝ ᱨᱮᱦᱚᱸ ᱦᱟᱝᱠᱟ ᱛᱮ ᱨᱮᱦᱚᱸ, ᱡᱟᱦᱟᱸ ᱞᱮᱠᱟ ᱛᱮᱜᱮ ᱛᱚ, ᱡᱮ ᱪᱮᱫ ᱞᱮᱠᱟᱛᱮ ᱵᱷᱟᱹᱜᱤ ᱥᱮᱱ ᱵᱚᱱ ᱪᱟᱞᱟᱜᱼᱟ, ᱚᱱᱟ ᱜᱮᱵᱚᱱ ᱪᱮᱥᱴᱟᱭᱟᱵᱚᱱ᱾ ᱛᱮᱦᱮᱧ ᱤᱧ ᱥᱩᱫᱷᱩ ᱞᱟᱭᱤᱵᱷ ᱨᱮ ᱦᱤᱡᱩᱜ ᱠᱟᱹᱱᱟᱹᱧ ᱡᱮ ᱤᱭᱩᱴᱤᱭᱩᱵᱽ ᱨᱮ ᱰᱤᱯᱮᱱᱰ ᱠᱟᱛᱮ ᱫᱚ ᱵᱟᱹᱧ ᱪᱟᱞᱟᱣ ᱫᱟᱲᱮᱭᱟᱜᱼᱟ ᱥᱮ᱾ ᱯᱷᱟᱥᱴ ᱴᱟᱭᱤᱢ ᱦᱩᱭᱩᱜ ᱠᱟᱱᱟ ᱤᱧᱟᱹᱜ ᱡᱚᱵ ᱠᱟᱱ ᱛᱤᱧᱟᱹ, ᱵᱟᱯᱟ ᱡᱟᱦᱟᱸ ᱤᱧᱟᱹᱜ ᱞᱟᱠᱥ ᱠᱟᱱ ᱛᱤᱧᱟᱹ, ᱛᱚ ᱚᱱᱟᱜᱮ ᱦᱩᱭᱩᱜ ᱠᱟᱱᱟ ᱞᱚᱠᱠᱷᱚ ᱜᱮ ᱯᱨᱚᱛᱷᱚᱢ ᱫᱚ ᱩᱫᱽᱫᱮᱥᱥᱚ ᱛᱤᱧ᱾ ᱚᱱᱟ ᱫᱚ ᱟᱞᱚᱢ ᱠᱩᱞᱤᱧᱟ, ᱥᱩᱠᱫᱮᱵ᱾ ᱥᱩᱨᱟᱹᱭ, ᱥᱟᱹᱜᱩᱱ ᱫᱟᱨᱟᱢ, ᱟᱹᱰᱤ ᱫᱤᱱ ᱯᱚᱨ ᱵᱤᱱ ᱦᱮᱡ ᱮᱱᱟ᱾ ᱵᱷᱟᱨᱚᱛ ᱢᱩᱨᱢᱩ, ᱱᱚᱣᱟ ᱫᱚ ᱟᱹᱰᱤ, ᱪᱮᱫ ᱤᱧ ᱞᱟᱹᱭᱟ, ᱯᱷᱤᱭᱩᱪᱟᱨᱥ ᱨᱮᱱᱟᱜ ᱵᱤᱱ ᱪᱤᱱᱛᱟᱹ ᱵᱷᱟᱵᱽᱱᱟ ᱠᱮᱜᱼᱟ, ᱛᱚ ᱩᱱᱟᱹᱜ ᱪᱤᱱᱛᱟᱹ ᱵᱷᱟᱵᱽᱱᱟ ᱫᱚ ᱟᱞᱚᱵᱤᱱ ᱪᱤᱱᱛᱟᱹ ᱵᱷᱟᱵᱽᱱᱟ ᱟᱫᱷᱟᱨᱟ᱾ ᱞᱟᱹᱭᱟ ᱠᱚ ᱥᱮ ᱢᱟᱲᱟᱝ ᱠᱷᱚᱱ ᱠᱩᱠᱢᱩ ᱧᱮᱞ ᱫᱚ ᱵᱷᱟᱹᱜᱤᱭᱟ, ᱠᱤᱱᱛᱩ ᱚᱠᱚᱭᱟᱜ ᱠᱩᱠᱢᱩ ᱠᱟᱱᱟ ᱩᱱᱤ ᱜᱮ ᱧᱮᱞ ᱫᱚᱨᱠᱟᱨ, ᱵᱟᱫ ᱵᱟᱹᱠᱤ ᱦᱚᱲ ᱫᱚ ᱵᱟᱝ ᱜᱮ᱾ ᱵᱟᱫ ᱵᱟᱹᱠᱤ ᱦᱚᱲ ᱜᱮ ᱡᱚᱠᱷᱚᱱ ᱠᱚ ᱧᱮᱞᱟ ᱥᱮ, ᱩᱱᱟᱹᱜ ᱫᱚ ᱦᱚᱭᱛᱳ ᱯᱚᱨᱮᱛᱮ ᱵᱟᱝ ᱦᱚᱸ ᱦᱩᱭ ᱫᱟᱲᱮᱭᱟᱜᱼᱟ, ᱛᱚᱠᱷᱚᱱ ᱫᱚ ᱡᱷᱚᱛᱚ ᱦᱚᱲᱟᱜ ᱢᱮᱫ ᱨᱮ ᱱᱚᱡᱚᱨ ᱞᱟᱜᱟᱜᱼᱟ ᱥᱮ᱾ ᱥᱩᱨᱟᱹᱭ, ᱞᱟᱹᱭ ᱵᱤᱱ ᱪᱮᱫ ᱞᱮᱠᱟ ᱢᱮᱱᱟᱜ ᱵᱤᱱᱟ? ᱟᱹᱰᱤ ᱫᱤᱱ ᱯᱚᱨ ᱞᱟᱭᱤᱵᱷ ᱨᱮᱵᱤᱱ ᱦᱮᱡ ᱮᱱᱟ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱦᱮᱸ ᱥᱮ, ᱧᱮᱞ ᱯᱮ ᱡᱮ ᱞᱟᱞ ᱥᱚᱨᱮᱱ ᱢᱤᱫᱴᱟᱝ ᱠᱩᱠᱞᱤ ᱫᱚᱦᱚ ᱠᱟᱜᱼᱟᱭ, ᱡᱩᱫᱤ ᱯᱮ ᱞᱟᱹᱭ ᱫᱟᱲᱮᱭᱟᱜ ᱠᱷᱟᱱ ᱩᱲᱤᱥᱥᱟ ᱨᱤᱱᱤᱡ CM ᱚᱠᱚᱭ ᱠᱟᱱᱟᱭ? ᱮᱢᱚᱜ ᱠᱟᱱ ᱜᱤᱭᱟᱹᱧ ᱵᱷᱟᱨᱚᱛ ᱢᱩᱨᱢᱩ, ᱮᱢᱚᱜ ᱠᱟᱱ ᱜᱤᱭᱟᱹᱧ, ᱠᱤᱱᱛᱩ ᱟᱢ ᱦᱚᱭᱛᱳ ᱵᱟᱢ ᱵᱩᱡᱷᱟᱹᱣ ᱫᱟᱲᱮ ᱠᱟᱜᱼᱟ, ᱨᱤᱯᱞᱟᱭ ᱫᱩᱧ ᱮᱢ ᱟᱠᱟᱫ ᱢᱮᱭᱟ᱾ ᱟᱪᱪᱷᱟ, ᱥᱩᱠᱫᱮᱵ, ᱠᱚᱞᱞᱟᱱᱤ ᱨᱮᱫᱚ ᱵᱟᱹᱧ ᱞᱟᱹᱭᱟ ᱡᱮ ᱢᱮᱱ ᱴᱟᱣᱩᱱ ᱫᱚ ᱦᱩᱭᱩᱜ ᱠᱟᱱᱟ ᱠᱚᱞᱞᱟᱱᱤ ᱜᱮ, ᱦᱮᱸ᱾ ᱛᱚ ᱠᱚᱞᱞᱟᱱᱤ ᱠᱷᱚᱱ ᱫᱚ ᱟᱞᱮ ᱫᱚᱞᱮ ᱥᱩᱨᱩᱜ ᱟᱞᱮ᱾ ᱟᱨ ᱞᱟᱞ ᱥᱚᱨᱮᱱ ᱢᱤᱫᱴᱟᱝ ᱠᱚᱥᱪᱮᱱ ᱮ ᱠᱩᱞᱤ ᱟᱠᱟᱫ ᱵᱚᱱᱟᱭ, ᱡᱟᱦᱟᱸᱭ ᱠᱚ ᱟᱱᱥᱟᱨ ᱯᱮ ᱮᱢ ᱫᱟᱲᱮᱭᱟᱜᱼᱟ, ᱩᱥᱟᱹᱨᱟ ᱜᱮ ᱱᱟᱜ ᱮᱢ ᱛᱟᱵᱚ ᱯᱮ, ᱦᱮᱸ ᱥᱮ᱾ ᱵᱤᱥᱣᱚᱱᱟᱛᱷ ᱠᱤᱥᱠᱩ, ᱥᱟᱹᱜᱩᱱ ᱫᱟᱨᱟᱢ᱾ ᱞᱚᱠᱥᱢᱚᱱ ᱵᱟᱨᱤᱠ, ᱥᱟᱹᱜᱩᱱ ᱫᱟᱨᱟᱢ᱾ ᱪᱮᱫ ᱜᱮ ᱵᱟᱝ ᱜᱮ, ᱱᱚᱜᱼᱚᱭ ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧᱟ᱾ ᱟᱪᱪᱷᱟ, ᱯᱟᱺᱰᱩᱣᱟᱹ ᱨᱮ, ᱵᱟᱝ, ᱪᱚᱞᱚ, ᱟᱹᱰᱤ ᱟᱹᱰᱤ ᱥᱟᱨᱦᱟᱣ᱾ ᱯᱟᱺᱰᱩᱣᱟᱹ ᱨᱮᱦᱚᱸ ᱢᱤᱫᱴᱟᱝ ᱯᱷᱨᱮᱱᱰ ᱦᱤᱡᱩᱜ ᱜᱮᱭᱟᱭ ᱟᱹᱞᱤᱧᱟᱜ ᱞᱟᱭᱤᱵᱷ ᱨᱮ᱾ ᱱᱤᱭᱟᱹ ᱠᱚᱭᱮᱠᱫᱤᱱ ᱫᱷᱚᱨᱮ ᱦᱩᱭᱩᱜ ᱠᱟᱱᱟ ᱡᱮ ᱵᱟᱭ ᱦᱤᱡᱩᱜ ᱠᱟᱱᱟᱭ ᱢᱮᱱᱛᱮ᱾ ᱦᱤᱡᱩᱜ ᱜᱮᱭᱟᱭ ᱩᱱᱤ ᱦᱚᱸ᱾ ᱦᱮᱸ ᱥᱮ? ᱟᱪᱪᱷᱟ, ᱱᱟᱵᱤᱱ ᱛᱟᱦᱮᱸ ᱞᱮᱱᱟᱭ ᱥᱮ ᱪᱮᱫ, ᱞᱟᱞ ᱥᱚᱨᱮᱱ, ᱡᱟᱦᱟᱸᱭ ᱩᱲᱤᱥᱥᱟ ᱨᱤᱱᱤᱡ CM, ᱱᱟᱵᱤᱱ ᱵᱚᱞᱮ ᱛᱟᱦᱮᱸ ᱞᱮᱱᱟᱭ ᱚᱠᱚᱭ ᱦᱚᱸ? ᱵᱟᱹᱧ ᱵᱟᱲᱟᱭᱟ, ᱵᱟᱹᱧ ᱦᱤᱡᱩᱜ ᱠᱟᱱ ᱛᱟᱭᱟ᱾ ᱦᱳᱭ᱾ ᱟᱪᱪᱷᱟ, ᱢᱳᱦᱚᱱ ᱪᱚᱱᱫᱨᱚ ᱢᱟᱹᱡᱷᱤ, ᱦᱳᱭ᱾ ᱠᱤᱪᱷᱩ ᱫᱤᱱ ᱞᱟᱦᱟ ᱨᱮᱜᱮ ᱱᱚᱣᱟ ᱫᱚ ᱱᱟᱜ, ᱢᱟᱲᱟᱝ ᱫᱚ ᱢᱚᱱᱮ ᱦᱩᱭᱩᱜ ᱠᱟᱱᱟ ᱱᱚᱵᱤᱱ ᱛᱟᱦᱮᱸ ᱞᱮᱱᱟᱭ ᱵᱟᱝ? ᱦᱳᱭ, ᱢᱟᱲᱟᱝ ᱫᱚ ᱱᱚᱵᱤᱱ ᱜᱮ ᱛᱟᱦᱮᱸ ᱞᱮᱱᱟᱭ ᱢᱚᱱᱮ ᱦᱩᱭᱩᱜ ᱠᱟᱱᱟ᱾ ᱵᱟᱝᱜᱮ, ᱡᱟᱸᱜᱟ ᱵᱟᱹᱲᱤᱡ ᱵᱟᱝᱜᱮ, ᱪᱮᱫ ᱦᱚᱸ ᱜᱮ ᱵᱟᱝᱜᱮ᱾ ᱵᱟᱹᱡᱩᱱ ᱢᱟᱱᱰᱤ, ᱪᱮᱫ ᱦᱚᱸ ᱜᱮ ᱵᱟᱝᱜᱮ, ᱱᱚᱜᱼᱚᱭ ᱛᱚᱨᱟ ᱟᱯᱮ ᱠᱚ ᱥᱟᱞᱟᱜ ᱞᱟᱭᱤᱵᱷ ᱨᱮ ᱢᱮᱱᱟᱜ ᱞᱤᱧᱟ᱾ ᱪᱮᱫᱟᱜ ᱥᱩᱠᱫᱮᱵ, ᱪᱮᱫᱟᱜ ᱠᱮᱱᱥᱮᱞ ᱟᱠᱟᱱᱟ? ᱠᱟᱹᱴᱤᱡ ᱞᱟᱹᱭ ᱢᱮ᱾ ᱵᱟᱵᱩᱞ, ᱥᱟᱹᱜᱩᱱ ᱫᱟᱨᱟᱢ᱾ ᱫᱟᱫᱟ ᱫᱚ ᱚᱱᱟ ᱥᱴᱮᱴ ᱨᱤᱱᱤᱡ ᱦᱚᱲ ᱠᱟᱱᱟᱭ ᱥᱮ? ᱵᱚᱲᱚ ᱡᱟᱛ ᱫᱚ ᱪᱮᱫ? ᱚᱱᱟ ᱫᱚ ᱟᱵᱟᱨ ᱵᱷᱟᱨᱚᱛ ᱢᱩᱨᱢᱩ᱾ ᱟᱪᱪᱷᱟ, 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 ᱥᱩᱠᱫᱮᱵ, ᱟᱪᱪᱷᱟ᱾ ᱪᱚᱞᱚ, ᱟᱹᱰᱤ ᱜᱮ᱾ ᱦᱳᱭ, ᱦᱳᱭ, ᱦᱳᱭ᱾ ᱟᱪᱪᱷᱟ, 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 ᱪᱚᱞᱚ, ᱟᱹᱰᱤ ᱟᱹᱰᱤ ᱥᱟᱨᱦᱟᱣ ᱚᱱᱟ ᱦᱚᱸ᱾ ᱵᱤᱥᱥᱚᱱᱟᱛᱷ ᱠᱤᱥᱠᱩ, ᱟᱹᱵᱤᱱ ᱜᱮ ᱞᱟᱹᱭ ᱵᱤᱱ ᱚᱠᱚᱭ ᱠᱟᱱᱟᱭ ᱚᱱᱟ ᱫᱚ? ᱡᱟᱸᱜᱟ, ᱚᱱᱟ ᱫᱚ ᱥᱚᱢᱚᱭ ᱜᱮ ᱱᱟᱜ ᱞᱟᱹᱭᱟᱭ, ᱛᱚᱵᱮ ᱯᱷᱚᱞᱳ ᱨᱮ ᱛᱟᱦᱮᱱ ᱛᱟᱵᱚ ᱯᱮ, ᱦᱮᱸ ᱥᱮ? ᱵᱟᱝ ᱜᱮ, ᱵᱟᱝ ᱰᱟᱣᱩᱱᱞᱳᱰ ᱟᱠᱟᱱᱟ, ᱵᱟᱹᱧ ᱰᱟᱣᱩᱱᱞᱳᱰ ᱟᱠᱟᱫᱼᱟ ᱟᱨᱠᱤ, ᱥᱩᱠᱫᱮᱵ, ᱵᱟᱹᱧ ᱰᱟᱣᱩᱱᱞᱳᱰ ᱟᱠᱟᱫᱼᱟ᱾ ᱢᱤᱫ ᱥᱚᱯᱛᱟ ᱞᱟᱦᱟ ᱨᱮᱱᱟᱜ, ᱢᱚᱱᱮ ᱦᱩᱭᱩᱜ ᱠᱟᱱᱟ 5 ᱫᱤᱱ ᱞᱟᱦᱟ ᱨᱤᱧ ᱰᱟᱣᱩᱱᱞᱳᱰᱟ ᱚᱱᱟ ᱫᱚ ᱵᱟᱝ᱾ ᱟᱨ ᱵᱟᱹᱡᱩᱱ ᱢᱟᱱᱰᱤ, ᱥᱟᱹᱜᱩᱱ ᱫᱟᱨᱟᱢ᱾ ᱤᱧ ᱫᱚ ᱚᱠᱟ ᱯᱟᱨᱴᱤ ᱠᱷᱚᱱ ᱦᱚᱸ ᱵᱟᱝ ᱠᱟᱹᱱᱟᱹᱧ, ᱤᱧ ᱫᱚ ᱡᱟᱥᱴ ᱱᱚᱨᱢᱟᱞ ᱡᱟᱱᱛᱟ ᱠᱟᱹᱱᱟᱹᱧ, ᱯᱟᱵᱽᱞᱤᱠ ᱠᱟᱹᱱᱟᱹᱧ, ᱦᱮᱸ ᱥᱮ, ᱵᱟᱹᱡᱩᱱ ᱢᱟᱱᱰᱤ᱾ ᱦᱳᱭ, ᱨᱤᱥᱮᱱᱴᱞᱤ ᱱᱚᱣᱟ ᱫᱚ ᱦᱩᱭᱩᱜ ᱠᱟᱱᱟ ᱛᱤᱥᱚᱜᱟᱜ ᱟᱨᱡᱤ ᱠᱚᱨ ᱡᱮᱴᱟ ᱜᱷᱚᱴᱚᱱᱟ ᱠᱚ ᱞᱟᱹᱭᱮᱫ ᱛᱟᱦᱮᱸᱫ, ᱩᱱ ᱡᱚᱠᱷᱚᱱ ᱱᱟᱜ ᱤᱧ ᱱᱚᱣᱟ ᱡᱤᱱᱤᱥᱴᱟᱜ ᱤᱧ ᱟᱸᱡᱚᱢᱮᱫ ᱛᱟᱦᱮᱸᱫ᱾ ᱟᱫᱚ ᱩᱱᱟᱹᱜ ᱫᱚ ᱵᱟᱹᱧ ᱫᱤᱥᱟᱹ ᱟᱠᱟᱫᱼᱟ ᱱᱟᱜ ᱡᱮ ᱢᱳᱦᱚᱱ ᱢᱟᱹᱡᱷᱤ ᱵᱚᱞᱮ ᱛᱟᱦᱮᱸ ᱞᱮᱱᱟᱭ, ᱱᱤᱭᱟᱹ ᱴᱩᱠᱩ ᱫᱚ ᱫᱤᱥᱟᱹ ᱛᱟᱦᱮᱸ ᱞᱮᱱ ᱛᱤᱧᱟ᱾ ᱵᱟᱝᱜᱮ, ᱤᱧ ᱫᱚ ᱵᱟᱹᱧ ᱵᱩᱡᱷᱟᱹᱣ ᱞᱮᱜᱼᱟ ᱚᱱᱟ ᱫᱚ᱾ ᱠᱟᱹᱴᱤᱡ ᱵᱤᱥᱞᱮᱥᱚᱱ ᱠᱟᱛᱮ ᱮᱠᱥᱯᱞᱮᱱ ᱵᱤᱱ ᱪᱮᱫ ᱠᱚ ᱞᱟᱹᱭᱟ ᱚᱱᱟ ᱫᱚ᱾ ᱵᱟᱵᱩᱞ, ᱦᱳᱭ, ᱤᱧ ᱫᱚ ᱟᱞᱮᱭᱟᱜ ᱫᱤᱥᱚᱢ ᱚᱲᱟᱜ ᱫᱚ ᱩᱲᱤᱥᱥᱟ ᱜᱮ ᱠᱟᱱᱟ, ᱦᱮᱸ ᱥᱮ᱾ ᱨᱟᱱᱟ ᱴᱩᱰᱩ, ᱥᱟᱹᱜᱩᱱ ᱫᱟᱨᱟᱢ᱾ ᱢᱟᱭᱥᱟ ᱥᱚᱨᱮᱱ, ᱱᱚᱣᱟ ᱫᱚ ᱯᱟᱨᱥᱚᱱᱟᱞ ᱪᱤᱡᱽ ᱠᱟᱱᱟ, ᱦᱮᱸ ᱥᱮ? ᱟᱹᱵᱤᱱ ᱪᱤᱱᱛᱟᱹ ᱵᱷᱟᱵᱽᱱᱟᱭ ᱵᱤᱱ, ᱚᱱᱟ ᱫᱚ ᱛᱤᱱᱟᱹᱜ ᱦᱩᱭ ᱫᱟᱲᱮᱭᱟᱜᱼᱟ᱾ ᱵᱟᱹᱡᱩᱱ ᱢᱟᱱᱰᱤ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮᱞᱤᱧ ᱛᱟᱦᱮᱱ ᱠᱟᱱᱟ ᱱᱤᱛᱚᱜ ᱫᱚ, ᱟᱨ ᱱᱚᱰᱮ ᱜᱮ ᱢᱮᱱᱟᱜ ᱞᱤᱧᱟ, ᱱᱚᱰᱮ ᱜᱮ ᱚᱲᱟᱜ ᱛᱟᱹᱞᱤᱧ, ᱟᱨ ᱫᱤᱥᱚᱢ ᱚᱲᱟᱜ ᱫᱚ ᱩᱲᱤᱥᱥᱟ ᱠᱟᱱ ᱛᱟᱹᱞᱤᱧᱟ᱾ ᱟᱪᱪᱷᱟ, ᱞᱟᱥᱴ ᱤᱧᱟᱹᱜ ᱡᱮᱴᱟ ᱦᱩᱭᱩᱜ ᱠᱟᱱᱟ, ᱞᱟᱥᱴ ᱡᱮᱴᱟᱧ ᱯᱟᱲᱦᱟᱣ ᱠᱟᱱᱟ, ᱚᱱᱟ ᱫᱚ ᱦᱩᱭᱩᱜ ᱠᱟᱱᱟ ᱠᱚᱞᱞᱟᱱᱤ ᱤᱭᱩᱱᱤᱵᱷᱟᱨᱥᱤᱴᱤ ᱨᱮ᱾ ᱚᱱᱟ ᱫᱚ ᱮᱢ.ᱮ ᱛᱟᱦᱮᱸ ᱞᱮᱱ ᱛᱤᱧᱟᱹ ᱠᱚᱞᱞᱟᱱᱤ ᱤᱭᱩᱱᱤᱵᱷᱟᱨᱥᱤᱴᱤ ᱨᱮ᱾ ᱚᱱᱟᱜᱮ ᱞᱟᱥᱴ᱾ ᱟᱫᱚ ᱵᱟᱹᱧ ᱯᱟᱲᱦᱟᱣ ᱠᱟᱱᱟ, ᱤᱱᱟᱹ ᱴᱩᱠᱩ ᱜᱮ᱾ ᱪᱮᱫ ᱛᱮ ᱦᱩᱭ ᱫᱟᱲᱮᱭᱟᱜᱼᱟ? ᱚᱱᱟ ᱫᱚ ᱯᱟᱨᱥᱚᱱᱟᱞ ᱪᱤᱡᱽ ᱠᱟᱱᱟ, ᱱᱚᱰᱮ ᱫᱚ ᱵᱟᱹᱧ ᱥᱮᱭᱟᱨᱟ᱾ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱡᱚᱭᱮᱱᱚᱜ ᱛᱟᱵᱚ ᱯᱮ, ᱛᱚ ᱚᱸᱰᱮ ᱡᱷᱚᱛᱚ ᱠᱤᱪᱷᱩ ᱰᱤᱴᱮᱞᱥ ᱢᱮᱱᱟᱜᱼᱟ ᱟᱹᱱᱤᱡ᱾ ᱯᱟᱲᱦᱟᱣ ᱫᱤᱠ ᱛᱷᱮᱠᱮ ᱫᱚ ᱵᱟᱹᱪᱩᱜ ᱟᱹᱱᱤᱡ, ᱵᱟᱴ ᱚᱠᱟᱨᱤᱧ ᱛᱟᱦᱮᱱ ᱜᱮᱭᱟ ᱥᱮ ᱪᱮᱫ, ᱧᱩᱛᱩᱢ ᱪᱮᱫ ᱛᱤᱧ ᱥᱮ ᱪᱮᱫ, ᱤᱱᱟᱹ ᱠᱚ ᱯᱷᱩᱞ ᱰᱤᱴᱮᱞᱥ ᱢᱮᱱᱟᱜᱼᱟ ᱟᱹᱱᱤᱡ᱾ ᱦᱳᱭ᱾ ᱦᱳᱭ, ᱚᱱᱟ ᱠᱟᱛᱷᱟ ᱜᱤᱧ ᱞᱟᱹᱭ ᱠᱮᱜᱼᱟ᱾ ᱪᱚᱞᱚ, ᱱᱚᱣᱟ ᱢᱟ ᱱᱟᱯᱟᱭ ᱠᱟᱛᱷᱟ ᱠᱟᱱᱟ᱾ ᱟᱨᱚ ᱥᱩᱠᱫᱮᱵ, ᱱᱚᱣᱟ ᱢᱟ ᱟᱨᱚ ᱱᱟᱯᱟᱭ ᱠᱟᱛᱷᱟ ᱠᱟᱱᱟ᱾ ᱟᱨ ᱱᱚᱣᱟ ᱯᱷᱮᱥᱵᱩᱠ ᱫᱚ ᱮᱠᱪᱩᱭᱮᱞᱤ ᱤᱧᱟᱹᱜ ᱦᱚᱸ ᱯᱷᱮᱥᱵᱩᱠ ᱫᱚ ᱵᱟᱝ ᱛᱟᱦᱮᱸ ᱞᱮᱱ ᱜᱮᱛᱤᱧᱟ᱾ ᱮᱠᱪᱩᱭᱮᱞᱤ ᱱᱚᱣᱟ ᱤᱭᱩᱴᱤᱭᱩᱵᱽ ᱠᱷᱟᱹᱛᱤᱨ ᱜᱮ ᱱᱚᱣᱟ ᱫᱚ ᱯᱷᱮᱥᱵᱩᱠ ᱫᱚ ᱮᱢ ᱟᱠᱟᱫᱟᱹᱧ᱾ ᱟᱹᱰᱤ ᱜᱟᱱ ᱦᱚᱲᱟᱜ ᱜᱮ ᱢᱟᱱᱮ ᱨᱚᱯᱚᱲ ᱠᱚ ᱛᱟᱦᱮᱱ ᱜᱮᱭᱟ ᱥᱮ, ᱚᱠᱟᱨᱮᱢ ᱛᱟᱦᱮᱱ ᱜᱮᱭᱟ, ᱚᱠᱟ ᱡᱟᱭᱜᱟ ᱨᱮᱢ ᱛᱟᱦᱮᱱ ᱜᱮᱭᱟ, ᱦᱚᱲ ᱡᱤᱱᱤᱥ ᱛᱤᱱᱟᱹᱜ ᱴᱟ ᱵᱷᱟᱹᱜᱤ ᱡᱤᱱᱤᱥᱮᱢ ᱠᱚᱨᱟᱣᱮᱫᱼᱟ ᱥᱮ ᱵᱟᱝᱟ, ᱚᱱᱟ ᱫᱚ ᱵᱟᱠᱚ ᱞᱟᱹᱭᱟ ᱠᱚ᱾ ᱟᱢ ᱚᱠᱟᱨᱮᱢ ᱛᱟᱦᱮᱱ ᱠᱟᱱᱟ, ᱟᱢᱟᱜ ᱧᱩᱛᱩᱢ ᱪᱮᱫ ᱠᱟᱱᱟ, ᱵᱟᱯᱞᱟ ᱟᱠᱟᱱᱟᱢ ᱥᱮ ᱵᱟᱝᱟ, ᱡᱟᱶᱟᱭ ᱠᱟᱱᱟᱢ ᱥᱮ ᱵᱟᱝᱟ, ᱱᱤᱭᱟᱹ ᱜᱮ ᱡᱟᱹᱥᱛᱤ ᱠᱚ ᱠᱩᱠᱞᱤᱭᱟ᱾ ᱚ, ᱟᱪᱪᱷᱟ, ᱚᱱᱟ ᱫᱚ ᱯᱟᱨᱥᱚᱱᱟᱞ ᱪᱤᱡᱽ ᱠᱟᱱᱟ, ᱥᱩᱠᱫᱮᱵ᱾ ᱡᱟᱹᱥᱛᱤ ᱫᱚ ᱵᱟᱝ, 1 ᱜᱷᱚᱱᱴᱟᱧ ᱛᱟᱦᱮᱱ ᱠᱟᱱᱟ᱾ ᱵᱟᱝ ᱜᱮ, ᱦᱟᱱᱮ ᱛᱟᱨᱟ, ᱞᱟᱹᱭ ᱛᱟᱨᱟ ᱜᱮ, ᱞᱟᱹᱭ ᱠᱮᱜ ᱟᱹᱧ ᱛᱚ, 1 ᱜᱷᱚᱱᱴᱟᱧ ᱛᱟᱦᱮᱱ ᱜᱮᱭᱟ᱾ ᱦᱮᱸ, ᱵᱷᱤᱰᱤᱭᱳ ᱠᱚᱢᱟᱧ ᱵᱮᱱᱟᱣᱮᱫ ᱜᱮᱭᱟ, ᱵᱞᱚᱜ ᱵᱷᱤᱰᱤᱭᱳ ᱦᱚᱸᱧ ᱟᱲᱟᱜ ᱟᱠᱟᱜᱼᱟ, ᱥᱚᱨᱴ ᱵᱷᱤᱰᱤᱭᱳ ᱦᱚᱸᱧ ᱟᱲᱟᱜ ᱟᱠᱟᱜᱼᱟ᱾ ᱦᱳᱭ᱾ ᱵᱟᱡᱚᱱ ᱢᱟᱱᱰᱤ, ᱱᱤᱭᱟᱹ ᱠᱟᱛᱷᱟ ᱜᱤᱧ ᱞᱟᱹᱭᱟ᱾ ᱚᱱᱟ ᱠᱷᱟᱹᱛᱤᱨ ᱫᱚ ᱠᱟᱹᱴᱤᱡ ᱣᱮᱴ ᱨᱮ ᱛᱟᱦᱮᱸ ᱦᱟᱛᱟᱲᱚᱜ ᱯᱮ᱾ ᱦᱚᱭᱛᱳ ᱟᱯᱮ ᱦᱚᱸ ᱡᱩᱫᱤ ᱯᱮ ᱠᱷᱚᱡᱟ ᱡᱮ ᱵᱟᱝᱟ, ᱡᱮ ᱫᱤᱫᱤᱭᱟᱜ ᱡᱟᱶᱟᱭ ᱦᱩᱭ ᱩᱛᱟᱹᱨᱚᱜ ᱢᱟ ᱥᱮ ᱢᱟᱹᱭᱟᱜ ᱡᱟᱶᱟᱭ ᱦᱩᱭ ᱩᱛᱟᱹᱨᱚᱜ ᱢᱟ, ᱛᱟᱦᱞᱮ ᱟᱹᱰᱤ ᱨᱟᱹᱥᱠᱟᱹ ᱤᱧ ᱦᱚᱸᱧ ᱵᱩᱡᱷᱟᱹᱣᱟ᱾ ᱛᱟᱦᱞᱮ ᱟᱯᱮ ᱦᱚᱸ ᱠᱟᱹᱴᱤᱡ ᱪᱟᱸᱫᱚ ᱵᱚᱸᱜᱟ ᱴᱷᱮᱱ ᱱᱮᱦᱚᱨ ᱯᱮ, ᱦᱮᱸ ᱥᱮ? ᱟᱨ ᱴᱷᱤᱠ ᱴᱟᱭᱤᱢ ᱟᱨ ᱴᱷᱤᱠ ᱚᱠᱛᱚ ᱨᱮ ᱦᱩᱭᱩᱜᱼᱟ ᱚᱱᱟ ᱫᱚ᱾ ᱱᱤᱭᱟᱹ ᱴᱩᱠᱩ ᱜᱤᱧ ᱞᱟᱹᱭᱟ, ᱠᱟᱹᱴᱤᱡ ᱯᱷᱚᱞᱳ ᱨᱮ ᱛᱟᱦᱮᱱ ᱛᱟᱵᱚ ᱯᱮ᱾ ᱴᱷᱤᱠ ᱜᱮᱭᱟ ᱥᱩᱠᱫᱮᱵ, ᱱᱚᱣᱟ ᱢᱟ ᱚᱵᱚᱥᱥᱳᱭ ᱵᱷᱟᱹᱜᱤ ᱠᱟᱛᱷᱟ, ᱱᱚᱣᱟ ᱢᱟ ᱵᱷᱟᱹᱜᱤ ᱡᱤᱱᱤᱥ ᱵᱤᱱ ᱠᱚᱨᱟᱣ ᱠᱟᱜᱼᱟ, ᱟᱨ ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ᱾ ᱞᱟᱭᱤᱯᱷ ᱨᱮ ᱡᱟᱦᱟᱱᱟᱜ ᱠᱤᱪᱷᱩ ᱡᱩᱫᱤ ᱠᱚᱨᱟᱣ ᱥᱟᱱᱟᱢᱟ ᱥᱮ, ᱛᱟᱦᱞᱮ ᱫᱚ ᱠᱤᱪᱷᱩ ᱛᱚ ᱠᱤᱪᱷᱩ ᱥᱮᱠᱨᱤᱯᱷᱟᱭᱤᱥ ᱠᱚᱨᱟᱣ ᱦᱩᱭᱩᱜᱼᱟ, ᱛᱚ ᱚᱱᱟ ᱫᱚ ᱟᱹᱰᱤ ᱱᱟᱯᱟᱭ ᱠᱟᱹᱢᱤ ᱠᱟᱜ ᱵᱤᱱ᱾ ᱵᱟᱝ ᱜᱮ ᱢᱟᱥᱟᱭ ᱥᱚᱨᱮᱱ, ᱢᱟᱭᱥᱟ ᱥᱚᱨᱮᱱ, ᱵᱟᱝ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱛᱚ ᱴᱟᱭᱤᱢ ᱟᱯ, ᱱᱤᱛᱚᱜ ᱫᱚ ᱟᱞᱚᱯᱮ ᱠᱚᱢᱮᱱᱴ ᱟᱯᱮ, ᱱᱤᱛᱚᱜ ᱴᱟᱭᱤᱢ ᱦᱚᱸ ᱪᱟᱵᱟᱭᱮᱱ ᱛᱤᱧᱟ᱾ ᱱᱮᱠᱥᱴ ᱵᱷᱤᱰᱤᱭᱳ ᱨᱮ ᱟᱯᱮ ᱠᱚ ᱥᱟᱞᱟᱜ ᱛᱟᱦᱮᱱᱟᱹᱧ ᱱᱟᱜ᱾ ᱛᱚ ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ, ᱦᱮᱸ ᱥᱮ? ᱛᱚ ᱪᱚᱞᱚ, ᱴᱟᱴᱟ, ᱵᱟᱭ ᱵᱟᱭ᱾ ᱴᱟᱴᱟ, ᱵᱟᱭ ᱵᱟᱭ᱾ ᱳᱠᱮ ᱵᱷᱤᱢᱟ ᱫᱟ᱾